ᱥᱟᱱᱟᱢ ᱠᱚ ᱡᱚᱦᱟᱨ ᱜᱮ ᱛᱟᱵᱚ᱾ ᱟᱨ ᱡᱟᱦᱟᱸ ᱜᱮ ᱢᱮᱱᱟᱜ ᱟᱠᱟᱫ ᱵᱚᱱ ᱟᱵᱚ ᱟᱹᱫᱤᱢ ᱡᱟᱹᱛᱤ, ᱢᱮᱱᱫᱚ ᱟᱵᱚ ᱫᱷᱟᱹᱨᱛᱤ ᱯᱩᱨᱤ ᱨᱮᱱᱟᱜ ᱡᱟᱦᱟᱸ ᱠᱚᱨᱮ ᱜᱮᱵᱚᱱ ᱛᱟᱦᱮᱸ ᱠᱚᱜ, ᱩᱱᱤ ᱫᱚ ᱡᱟᱦᱟᱸ ᱨᱤᱱᱤᱡ ᱜᱮ ᱦᱩᱭ ᱠᱚᱜ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱡᱟᱦᱟᱸ ᱨᱮᱜᱮ, ᱟᱢᱮᱨᱤᱠᱟ, ᱞᱚᱱᱰᱚᱱ, ᱡᱟᱦᱟᱸ ᱨᱮᱜᱮ ᱵᱚᱱ ᱛᱟᱦᱮᱸ ᱠᱚᱜ, ᱥᱟᱱᱟᱢ ᱟᱹᱫᱤᱢ ᱡᱟᱹᱛᱤ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱛᱮᱦᱮᱧ ᱟᱨᱦᱚᱸ ᱢᱤᱫᱴᱤᱡ ᱴᱚᱯᱤᱠ ᱟᱹᱜᱩ ᱠᱟᱛᱮ ᱟᱯᱮ ᱠᱚ ᱥᱟᱢᱟᱝ ᱛᱮᱧ ᱦᱮᱡ ᱟᱠᱟᱱᱟ, ᱢᱟᱱᱮ ᱰᱤᱥᱠᱚᱥᱚᱱ ᱟᱹᱜᱩ ᱠᱟᱛᱮᱧ ᱦᱮᱡ ᱟᱠᱟᱱᱟ ᱡᱟᱣ ᱫᱤᱱ ᱞᱮᱠᱟᱜᱮ ᱵᱷᱚᱸᱡᱽ ᱫᱤᱥᱚᱢ ᱞᱟᱹᱜᱤᱫ ᱛᱮᱜᱮ᱾ ᱦᱮᱞᱮ, ᱱᱤᱛᱚᱜᱟᱜ ᱫᱚ ᱠᱟᱹᱴᱤᱡ ᱱᱟᱥᱮ ᱢᱟᱲᱟᱝ ᱠᱷᱚᱱᱟᱜ ᱚᱱᱠᱟ ᱜᱮᱧ ᱪᱟᱹᱞᱩ ᱟᱠᱟᱫ ᱜᱤᱭᱟᱹᱧ, ᱪᱟᱹᱞᱩ ᱟᱠᱟᱱ ᱜᱮᱭᱟ ᱛᱟᱵᱚ᱾ ᱢᱟᱱᱮ ᱯᱷᱤᱞᱰ ᱨᱮ ᱟᱵᱚᱱ ᱢᱟᱱᱮ ᱠᱚᱲᱟ ᱠᱚ ᱟᱹᱰᱤ ᱡᱳᱨᱥᱳᱨ ᱜᱮᱠᱚ ᱪᱷᱩᱴᱟᱹᱣ ᱟᱠᱟᱱ ᱜᱮᱭᱟ ᱠᱚ ᱜᱚᱴᱟ ᱯᱟᱲᱟ ᱜᱮ, ᱠᱷᱟᱹᱞᱤ ᱥᱩᱠᱞᱟᱞ ᱵᱟᱹᱵᱩ ᱥᱩᱢᱩᱝ ᱫᱚ ᱵᱟᱝᱜᱮ, ᱟᱹᱰᱤᱜᱟᱱ ᱠᱚᱲᱟ ᱜᱮ ᱛᱟᱵᱚ ᱜᱚᱴᱟ ᱯᱟᱲᱟ ᱜᱮᱠᱚ, ᱚᱱᱮ ᱢᱟᱱᱮ ᱵᱟᱢᱚᱱ ᱜᱷᱟᱹᱴᱤ 5 ᱯᱷᱤᱴ ᱜᱚᱴᱟ ᱜᱮᱠᱚ ᱪᱟᱹᱞᱩ ᱟᱠᱟᱫ ᱜᱮᱭᱟ, ᱪᱷᱩᱴᱟᱹᱣ ᱟᱠᱟᱱ ᱜᱮᱭᱟ ᱠᱚ᱾ ᱢᱟᱱᱮ ᱵᱷᱚᱸᱡᱽ ᱫᱤᱥᱚᱢ ᱢᱟᱲᱟᱝ, ᱢᱟᱱᱮ ᱱᱤᱛᱚᱜ ᱡᱟᱦᱟᱸ ᱪᱮ ᱢᱟᱱᱮ ᱡᱩᱵᱚ ᱯᱤᱲᱦᱤ, ᱡᱟᱦᱟᱸ ᱪᱮ ᱢᱟᱱᱮ ᱡᱩᱵᱚ ᱯᱤᱲᱦᱤ ᱪᱮᱛᱟᱱ ᱨᱮ ᱱᱤᱛᱚᱜ ᱢᱟᱱᱮ ᱩᱱᱟᱹᱜ ᱩᱛᱥᱟᱦᱚ ᱢᱮᱱᱟᱜᱼᱟ, ᱩᱱᱟᱹᱜ ᱩᱛᱢᱟᱫᱚᱱᱟ ᱢᱮᱱᱟᱜᱼᱟ, ᱢᱟᱱᱮ ᱟᱞᱮ ᱵᱷᱚᱸᱡᱽ ᱫᱤᱥᱚᱢ ᱟᱞᱟᱜᱽ ᱠᱟᱛᱮ ᱜᱮᱞᱮ ᱛᱟᱦᱮᱱᱟ᱾ ᱢᱤᱫᱴᱤᱡ ᱢᱟᱱᱮ ᱱᱤᱛᱚᱜ ᱱᱚᱝᱠᱟ ᱵᱩᱡᱷᱟᱹᱜ ᱠᱟᱱᱟ, ᱡᱟᱦᱟᱸ ᱦᱤᱞᱳᱜ ᱠᱷᱚᱱᱟᱜ ᱟᱵᱚᱭᱤᱡ ᱢᱟᱨᱟᱝ ᱪᱮᱛᱟᱱ ᱨᱮ ᱫᱩᱲᱩᱵ ᱟᱠᱟᱱ ᱦᱚᱲ, ᱢᱟᱨᱟᱝᱤᱡ ᱟᱭᱳ ᱛᱟᱵᱚ, ᱡᱟᱦᱟᱸ ᱪᱮ ᱫᱨᱚᱯᱚᱫᱤ ᱢᱩᱨᱢᱩ, ᱡᱟᱦᱟᱸ ᱦᱤᱞᱳᱜ ᱠᱷᱚᱱᱟᱜ ᱟᱵᱚ ᱵᱟᱢᱚᱱ ᱜᱷᱟᱹᱴᱤ ᱨᱤᱱᱤᱡ, ᱟᱵᱚ ᱨᱟᱭᱨᱚᱝᱯᱩᱨ ᱨᱤᱱᱤᱡ, ᱩᱯᱩᱨ ᱵᱮᱰᱟ ᱨᱤᱱᱤᱡ, ᱡᱟᱦᱟᱸ ᱦᱤᱞᱳᱜ ᱠᱷᱚᱱᱟᱜ ᱢᱟᱱᱮ ᱢᱟᱨᱟᱝ ᱢᱟᱹᱪᱤ ᱛᱮ ᱥᱮᱴᱮᱨ ᱟᱠᱟᱱᱟᱭ, ᱢᱟᱱᱮ ᱵᱷᱟᱨᱚᱛ ᱨᱤᱱᱤᱡ ᱡᱟᱦᱟᱸᱭ ᱡᱮ ᱯᱨᱚᱛᱷᱚᱢ ᱱᱟᱜᱚᱨᱤᱠ ᱠᱚᱠᱚ ᱢᱮᱛᱟᱭ ᱠᱟᱱᱟ, ᱮᱛᱚᱦᱚᱵ, ᱟᱡᱟᱜ ᱧᱩᱛᱩᱢ ᱫᱚ ᱢᱟᱱᱮ ᱡᱚᱱᱚᱜᱚᱬᱚᱱᱟ ᱦᱩᱭᱩᱜ ᱠᱟᱱ, ᱡᱟᱦᱟᱸ ᱪᱮ ᱢᱟᱱᱮ ᱮᱛᱚᱦᱚᱵ ᱦᱚᱲ ᱠᱟᱱᱟᱭ, ᱡᱟᱦᱟᱸ ᱪᱮ ᱢᱟᱱᱮ ᱨᱟᱥᱴᱨᱚᱯᱚᱛᱤ, ᱡᱟᱦᱟᱸ ᱦᱤᱞᱳᱜ ᱠᱷᱚᱱᱟᱜ ᱦᱩᱭ ᱟᱠᱟᱱᱟ, ᱤᱱᱟᱹ ᱨᱮᱱᱟᱜ ᱠᱤᱪᱷᱩ ᱫᱤᱱ ᱠᱷᱚᱱᱟᱜ ᱛᱟᱵᱚ ᱱᱚᱣᱟ ᱟᱵᱚ ᱵᱷᱚᱸᱡᱽ ᱫᱤᱥᱚᱢ ᱟᱞᱟᱜᱽ ᱞᱟᱹᱜᱤᱫ, ᱵᱷᱚᱸᱡᱽ ᱫᱤᱥᱚᱢ ᱨᱮᱱᱟᱜ ᱥᱮᱸᱜᱮᱞ ᱜᱚᱴᱟ ᱵᱷᱚᱸᱡᱽ ᱫᱤᱥᱚᱢ ᱱᱤᱛᱚᱜ ᱫᱚ ᱪᱷᱟᱨᱟᱣ ᱤᱫᱤ ᱟᱠᱟᱱᱟ᱾ ᱡᱟᱦᱟᱸ ᱞᱮᱠᱟ ᱢᱟᱱᱮ ᱢᱟᱲᱟᱝ ᱫᱚ ᱢᱤᱫ ᱴᱷᱮᱱ ᱜᱮ ᱡᱟᱦᱟᱸ ᱞᱮᱠᱟ ᱵᱩᱨᱩ ᱢᱟᱱᱮ ᱥᱮᱸᱜᱮᱞᱮᱢ ᱡᱮᱨᱮᱫ ᱞᱮᱠᱷᱟᱱ ᱜᱚᱴᱟ ᱵᱩᱨᱩ ᱟᱛᱟᱨ, ᱱᱤᱛᱚᱜ ᱚᱱᱠᱟ ᱜᱮ ᱟᱵᱚ ᱵᱷᱚᱸᱡᱽ ᱫᱤᱥᱚᱢ ᱨᱮᱱᱟᱜ ᱥᱮᱸᱜᱮᱞ, ᱵᱷᱚᱸᱡᱽ ᱫᱤᱥᱚᱢ ᱱᱩᱱᱟᱹᱜ ᱪᱷᱟᱨᱟᱣ ᱯᱟᱥᱱᱟᱣ ᱟᱠᱟᱱᱟ, ᱜᱚᱴᱟ ᱵᱷᱚᱸᱡᱽ ᱫᱤᱥᱚᱢ ᱱᱤᱛᱚᱜ ᱪᱷᱟᱨᱟᱣ ᱯᱟᱥᱱᱟᱣ ᱵᱟᱹᱭ ᱵᱟᱹᱭ ᱛᱮ ᱱᱤᱛᱚᱜ ᱦᱚᱲ ᱠᱚ ᱛᱟᱵᱚ ᱱᱩᱱᱟᱹᱜ ᱠᱚ ᱪᱤᱨᱜᱟᱹᱞ ᱟᱠᱟᱱᱟ᱾ ᱱᱚᱝᱠᱟ ᱦᱚᱸ ᱵᱩᱡᱷᱟᱹᱣ ᱜᱚᱫᱚᱜ ᱠᱟᱱᱟ, ᱯᱟᱞᱮ ᱛᱚ ᱥᱩᱱᱟᱹᱨᱟᱢ ᱥᱚᱨᱮᱱ ᱫᱚ, ᱟᱵᱚᱭᱤᱡ ᱵᱷᱚᱸᱡᱽ ᱵᱤᱨ ᱥᱩᱱᱟᱹᱨᱟᱢ ᱥᱚᱨᱮᱱ ᱫᱚ ᱯᱟᱞᱮ ᱛᱚ ᱟᱨ ᱫᱚᱦᱲᱟ ᱟᱵᱚ ᱱᱚᱣᱟ ᱫᱷᱟᱹᱨᱛᱤ ᱯᱩᱨᱤ ᱛᱮ ᱦᱮᱡ ᱟᱠᱟᱱ ᱛᱮ ᱥᱟᱱᱟᱢ ᱠᱚ ᱟᱨ ᱫᱚᱦᱲᱟᱭ ᱪᱤᱨᱜᱟᱹᱞᱮᱫ ᱵᱚᱱᱟ᱾ ᱟᱵᱚ ᱟᱹᱫᱤᱢ ᱡᱟᱹᱛᱤ ᱠᱚ, ᱟᱞᱚᱯᱮ ᱡᱟᱹᱯᱤᱫᱟ, ᱮᱵᱷᱮᱱᱚᱜ ᱯᱮ, ᱫᱮᱞᱟ ᱵᱚᱱ᱾ ᱤᱧᱤᱧ ᱪᱟᱞᱟᱣ ᱟᱠᱟᱱ ᱨᱮᱦᱚᱸ ᱢᱮᱱᱟᱜ ᱟᱠᱟᱫᱤᱧ ᱜᱮᱭᱟ ᱟᱯᱮ ᱠᱚ ᱥᱟᱞᱟᱜ ᱛᱮᱜᱮ᱾ ᱫᱮᱞᱟ ᱵᱚᱱ, ᱢᱮᱱᱟᱜ ᱟᱠᱟᱫᱤᱧ ᱜᱮᱭᱟ᱾ ᱟᱯᱮ ᱠᱚ ᱤᱧ ᱵᱟᱹᱱᱩᱜ ᱟᱠᱟᱫ ᱜᱮᱭᱟ, ᱤᱧᱟᱹᱜ ᱩᱭᱦᱟᱹᱨ ᱢᱮᱱᱟᱜ ᱟᱠᱟᱫ ᱜᱮᱭᱟ᱾ ᱩᱭᱦᱟᱹᱨ ᱢᱮᱱᱟᱜ, ᱤᱧᱟᱹᱜ ᱩᱭᱦᱟᱹᱨ ᱛᱮᱜᱮ ᱫᱮᱞᱟ, ᱟᱯᱮ ᱠᱚᱧ ᱯᱟᱸᱡᱟ ᱠᱟᱯᱮ ᱜᱤᱭᱟᱹᱧ, ᱯᱟᱸᱡᱟ ᱠᱟᱯᱮ ᱜᱤᱭᱟᱹᱧ, ᱡᱟᱦᱟᱸ ᱪᱮ ᱢᱟᱱᱮ ᱚᱱᱮ ᱪᱮᱫ ᱤᱧ ᱢᱮᱱᱟ, ᱥᱩᱛᱩᱜ, ᱟᱹᱭᱩᱨ ᱠᱟᱵᱚᱱ, ᱥᱩᱛᱩᱜ ᱠᱟᱵᱚᱱ ᱞᱮᱠᱟ, ᱚᱱᱮ ᱚᱱᱠᱟ ᱠᱚ ᱢᱮᱱ ᱞᱮᱠᱟ, ᱡᱟᱦᱟᱸ ᱪᱮ ᱢᱟᱱᱮ ᱥᱮᱫᱟᱭ ᱦᱟᱯᱲᱟᱢ ᱠᱚᱠᱚ ᱟᱹᱭᱩᱨ ᱠᱟᱵᱚᱱ, ᱥᱩᱛᱩᱜ ᱠᱟᱵᱚᱱ ᱞᱮᱠᱟ, ᱤᱧ ᱟᱯᱮ ᱠᱚ ᱥᱟᱞᱟᱜ ᱛᱮᱜᱮ ᱢᱮᱱᱟᱜ ᱟᱠᱟᱫᱤᱧᱟ, ᱟᱨ ᱤᱧᱟᱹᱜ ᱩᱢᱩᱞ ᱟᱯᱮ ᱴᱷᱮᱱ ᱜᱮ ᱢᱮᱱᱟᱜ ᱟᱠᱟᱫ ᱞᱮᱠᱟ ᱵᱩᱡᱷᱟᱹᱣ ᱜᱚᱫᱚᱜ ᱠᱟᱱᱟ᱾ ᱥᱩᱱᱟᱹᱨᱟᱢ ᱥᱚᱨᱮᱱ ᱜᱚᱢᱠᱮ ᱛᱟᱹᱠᱤᱱᱟᱜ ᱩᱢᱩᱞ ᱟᱵᱚ ᱴᱷᱮᱱ ᱢᱮᱱᱟᱜ ᱟᱠᱟᱫ ᱞᱮᱠᱟ ᱜᱮ ᱵᱩᱡᱷᱟᱹᱣ ᱜᱚᱫᱚᱜ ᱠᱟᱱᱟ᱾ ᱦᱮᱞᱮ, ᱚᱱᱟ ᱡᱚᱥ ᱵᱮᱲᱟ ᱨᱮ, ᱚᱱᱟ ᱱᱩᱱᱟᱹᱜ ᱢᱟᱨᱟᱝ ᱪᱷᱟᱨᱟᱣ ᱯᱟᱥᱱᱟᱣ ᱟᱠᱟᱱ ᱵᱮᱲᱟ ᱨᱮ, ᱢᱟᱱᱮ ᱱᱤᱛᱚᱜ ᱱᱚᱝᱠᱟ ᱦᱚᱸ ᱵᱩᱡᱷᱟᱹᱣ ᱜᱚᱫᱚᱜ ᱠᱟᱱᱟ, ᱵᱷᱚᱸᱡᱽ ᱫᱤᱥᱚᱢ ᱨᱮᱱᱟᱜ ᱠᱩᱠᱞᱤ ᱟᱹᱰᱤ ᱜᱟᱱ ᱜᱮ ᱦᱤᱡᱩᱜ ᱠᱟᱱᱟ᱾ ᱜᱨᱟᱣᱩᱱᱰ ᱨᱤᱯᱳᱨᱴ ᱡᱟᱦᱟᱸ ᱧᱟᱢᱚᱜ ᱠᱟᱱᱟ, ᱡᱟᱦᱟᱸ ᱥᱮᱱ ᱠᱷᱚᱱᱟᱜ ᱜᱮ ᱜᱨᱟᱣᱩᱱᱰ ᱨᱮ ᱟᱹᱰᱤ ᱜᱟᱱ ᱜᱮ ᱢᱤᱢᱤᱫᱴᱤᱡ ᱠᱩᱠᱞᱤ ᱦᱤᱡᱩᱜ ᱠᱟᱱᱟ, ᱡᱟᱦᱟᱸ ᱪᱮ ᱢᱟᱱᱮ ᱠᱩᱠᱞᱤ ᱫᱚ ᱦᱩᱭᱩᱜ ᱠᱟᱱᱟ ᱱᱚᱣᱟ ᱵᱷᱚᱸᱡᱽ ᱫᱤᱥᱚᱢ ᱞᱟᱹᱜᱤᱫ ᱛᱮᱜᱮ, ᱢᱟᱱᱮ ᱢᱤᱫ ᱦᱤᱥᱟᱹᱵ ᱫᱚ ᱟᱵᱚ ᱟᱹᱫᱤᱢ ᱡᱟᱹᱛᱤ ᱠᱚ ᱪᱮᱛᱟᱱ ᱨᱮ ᱯᱮᱭᱟ ᱠᱩᱠᱞᱤ ᱦᱤᱡᱩᱜ ᱠᱟᱱᱟ᱾ ᱯᱮᱭᱟ ᱠᱩᱠᱞᱤ ᱦᱤᱡᱩᱜ ᱠᱟᱱᱟ, ᱢᱮᱱᱫᱚ ᱟᱫᱷᱟᱱ ᱫᱚ ᱛᱟᱵᱚ ᱠᱚ ᱢᱮᱱᱮᱜᱼᱟ, ᱡᱟᱦᱟᱸᱭ ᱜᱮ ᱱᱟᱦᱟᱜ ᱛᱟᱵᱚ ᱥᱮᱫᱟᱭ ᱡᱷᱟᱲᱠᱷᱚᱸᱰ ᱫᱤᱥᱚᱢ ᱟᱱᱫᱳᱞᱚᱱ ᱨᱮ ᱡᱚᱲᱤᱛᱚ ᱠᱚ ᱛᱟᱦᱮᱸᱭᱟ, ᱩᱱᱠᱩ ᱱᱤᱛᱚᱜ ᱫᱷᱟᱹᱵᱤᱡ ᱛᱮ ᱚᱱᱮ ᱢᱮᱱ ᱠᱮᱫ ᱠᱟᱛᱷᱟ ᱫᱚ ᱚᱱᱟ ᱡᱚᱲᱤᱛᱚ ᱨᱮᱜᱮ ᱢᱮᱱᱟᱜ ᱟᱠᱟᱫ, ᱚᱱᱟ ᱯᱟᱨᱴᱤ ᱥᱟᱞᱟᱜ ᱜᱮ ᱢᱮᱱᱟᱜ ᱟᱠᱟᱫ ᱠᱚᱣᱟ᱾ ᱚᱸᱰᱮ ᱠᱷᱚᱱᱟᱜ ᱡᱟᱦᱟᱸᱭ ᱠᱚ ᱵᱟᱠᱚ ᱵᱚᱫᱚᱞ ᱟᱠᱟᱱᱟ, ᱩᱱᱠᱩ ᱠᱚᱣᱟᱜ ᱢᱤᱫᱴᱤᱡ ᱠᱩᱠᱞᱤ, ᱟᱨ ᱡᱟᱦᱟᱸᱭ ᱱᱤᱛᱚᱜ ᱟᱵᱚ ᱱᱤᱛᱚᱜ ᱡᱩᱵᱚ ᱯᱤᱲᱦᱤ ᱠᱚᱣᱟᱜ ᱢᱤᱫᱴᱤᱡ ᱠᱩᱠᱞᱤ, ᱥᱟᱶᱛᱮ ᱟᱵᱚ ᱡᱟᱦᱟᱸᱭ ᱜᱮᱠᱚ ᱪᱟᱹᱠᱨᱤ ᱟᱠᱟᱫ, ᱪᱟᱹᱠᱨᱤ ᱱᱩᱠᱨᱤᱭᱟᱱ, ᱡᱟᱦᱟᱸ ᱨᱮᱜᱮ ᱠᱚ ᱪᱟᱹᱠᱨᱤ ᱱᱩᱠᱨᱤ ᱠᱟᱱ, ᱩᱱᱠᱩᱣᱟᱜ ᱢᱤᱫᱴᱤᱡ ᱠᱩᱠᱞᱤ᱾ ᱯᱮᱭᱟ ᱠᱩᱠᱞᱤ ᱛᱟᱞᱟᱛᱮ ᱱᱤᱛᱚᱜ ᱛᱟᱵᱚ ᱵᱷᱚᱸᱡᱽ ᱫᱤᱥᱚᱢ, ᱱᱤᱛᱚᱜ ᱢᱟᱱᱮ ᱵᱷᱚᱸᱡᱽ ᱫᱤᱥᱚᱢ ᱡᱟᱦᱟᱸ ᱛᱤᱱᱟᱹᱜ ᱜᱮ ᱦᱩᱞᱟᱹ ᱪᱟᱢᱠᱟᱜ ᱠᱟᱱᱟ, ᱚᱱᱟ ᱵᱷᱤᱛᱨᱤ ᱨᱮ ᱯᱮᱭᱟ ᱠᱩᱠᱞᱤ ᱦᱤᱡᱩᱜ ᱠᱟᱱᱟ᱾ ᱦᱮᱞᱮ ᱡᱟᱦᱟᱸ ᱡᱮ ᱜᱨᱟᱣᱩᱱᱰ ᱨᱮ ᱛᱟᱵᱚ ᱡᱟᱦᱟᱸᱭ ᱠᱚ ᱵᱤᱥᱛᱤ ᱠᱚ ᱠᱟᱹᱢᱤ ᱠᱟᱱᱟ ᱛᱟᱵᱚ, ᱩᱱᱠᱩ ᱠᱚ ᱢᱮᱱᱮᱫᱼᱟ, "ᱫᱟᱫᱟ, ᱪᱮᱫ ᱵᱚᱱ ᱪᱤᱠᱟᱹᱭᱟ ᱱᱚᱣᱟ ᱡᱤᱱᱤᱥ ᱦᱚᱸ? ᱱᱚᱝᱠᱟᱱ ᱱᱚᱝᱠᱟᱱ ᱠᱩᱠᱞᱤ ᱦᱤᱡᱩᱜ ᱠᱟᱱᱟ, ᱪᱮᱫ ᱞᱮᱠᱟᱛᱮ ᱱᱚᱣᱟ ᱠᱩᱠᱞᱤ ᱵᱚᱱ ᱥᱟᱦᱟᱭᱟ?" ᱮᱛᱚᱦᱚᱵ ᱨᱤᱧ ᱢᱮᱛᱟ ᱯᱮ ᱠᱟᱱᱟ, ᱡᱟᱦᱟᱸᱭ ᱠᱚ ᱪᱟᱹᱠᱨᱤ ᱠᱟᱱᱟ ᱠᱚ, ᱱᱩᱠᱨᱤ ᱠᱟᱱᱟ ᱠᱚ, ᱩᱱᱠᱩ ᱢᱟ ᱡᱚᱛᱚ ᱦᱚᱲ ᱜᱮ ᱯᱨᱟᱭ ᱵᱟᱠᱚ ᱥᱟᱯᱳᱨᱴᱮᱫ ᱜᱮᱭᱟ᱾ ᱢᱟᱱᱮ 95% ᱫᱚ ᱦᱟᱸᱜ ᱵᱟᱠᱚ ᱥᱟᱯᱳᱨᱴᱮᱫ ᱜᱮᱭᱟ ᱟᱵᱚ, ᱢᱟᱱᱮ ᱮᱴᱟᱜ ᱨᱟᱡᱽᱡᱚ ᱞᱟᱹᱜᱤᱫ ᱛᱮ᱾ ᱩᱱᱠᱩ ᱫᱚ ᱪᱮᱫ ᱞᱮᱠᱟᱨᱮ ᱱᱤᱛᱚᱜ ᱚᱞᱨᱮᱰᱤ ᱱᱚᱰᱮ ᱵᱚᱱ ᱡᱚᱲᱟᱣ ᱟᱠᱟᱱᱟ, ᱛᱚᱞ ᱟᱠᱟᱱᱟ, ᱳᱰᱤᱥᱟ ᱥᱚᱨᱠᱟᱨᱟᱜ ᱞᱟᱜᱟᱱ ᱛᱮ ᱛᱚᱞ ᱡᱩᱛ ᱟᱠᱟᱱᱟ᱾ ᱮᱱᱠᱷᱟᱱ ᱢᱟ ᱚᱱᱮ ᱚᱱᱠᱟ ᱡᱟᱦᱟᱸᱭᱟᱜ ᱟᱠᱚ ᱠᱚ ᱵᱷᱟᱹᱵᱤᱭᱮᱫᱼᱟ ᱯᱟᱞᱮ ᱛᱚ, ᱡᱟᱦᱟᱸᱭ ᱚᱱᱱᱚᱭ ᱮᱢᱟᱢ ᱠᱟᱱᱟ, ᱡᱟᱦᱟᱸᱭ ᱡᱚᱢᱮ ᱮᱢᱟᱢ ᱠᱟᱱᱟ, ᱩᱱᱤ ᱥᱟᱞᱟᱜ ᱵᱤᱥᱥᱟᱥᱜᱷᱟᱛᱚᱠᱚᱛᱟ ᱦᱩᱭᱩᱜ ᱠᱟᱱ ᱞᱮᱠᱟ ᱯᱟᱞᱮ ᱛᱚᱠᱚ ᱵᱩᱡᱷᱟᱹᱣᱮᱫᱼᱟ, ᱡᱟᱦᱟᱸ ᱯᱚᱨᱮ ᱚᱱᱟ ᱠᱷᱟᱹᱛᱤᱨ ᱛᱮ ᱩᱱᱠᱩᱣᱟᱜ ᱥᱚᱢᱚᱨᱛᱷᱚᱱ ᱵᱟᱭ ᱦᱤᱡᱩᱜ ᱠᱟᱱᱟ᱾ ᱥᱟᱶᱛᱮ ᱛᱟᱵᱚ ᱱᱤᱛᱚᱜ ᱦᱤᱡᱩᱜ ᱠᱟᱱᱟ, ᱢᱟᱨᱟᱝ ᱠᱩᱠᱞᱤ ᱦᱤᱡᱩᱜ ᱠᱟᱱᱟ ᱱᱤᱛᱚᱜ, ᱥᱮᱫᱟᱭ ᱡᱟᱦᱟᱸ ᱜᱮ ᱛᱟᱵᱚ ᱟᱵᱚ ᱡᱷᱟᱲᱠᱷᱚᱸᱰ ᱟᱵᱚ ᱵᱚᱱ ᱢᱮᱱ ᱞᱮᱜᱼᱟ, ᱟᱡᱥᱩᱭ ᱛᱟᱦᱮᱸ ᱞᱮᱱ ᱵᱮᱲᱟ ᱠᱚᱨᱮ ᱠᱷᱚᱱᱟᱜ ᱡᱮ ᱢᱮᱱ ᱛᱟᱦᱮᱸ ᱞᱮᱱ ᱠᱷᱟᱱ, ᱡᱟᱦᱟᱸᱭ ᱱᱟᱨᱟ ᱵᱚᱱ ᱮᱢ ᱞᱮᱜᱼᱟ, "ᱟᱞᱮ ᱢᱮ ᱪᱟᱦᱩ ᱚᱞᱜᱟ ᱨᱟᱡᱽᱡᱚ ᱡᱷᱟᱲᱠᱷᱚᱸᱰ", ᱢᱤᱫ ᱞᱮᱛᱟᱲ ᱜᱮ ᱱᱟᱨᱟ ᱵᱚᱱ ᱮᱢ ᱛᱟᱦᱮᱱ, "ᱟᱢᱮ ᱪᱟᱦᱩ ᱚᱞᱜᱟ ᱨᱟᱡᱽᱡᱚ ᱡᱷᱟᱲᱠᱷᱚᱸᱰ᱾" ᱱᱤᱛᱚᱜ ᱩᱱᱠᱩ ᱨᱮᱱ ᱠᱚᱨᱢᱤ ᱠᱚ ᱡᱟᱦᱟᱸᱭ ᱠᱚᱠᱚ ᱥᱟᱨᱮᱡ ᱟᱠᱟᱱᱟ, ᱡᱟᱦᱟᱸᱭ ᱠᱚ ᱚᱠᱚᱭ ᱠᱚ ᱚᱸᱰᱮ ᱠᱷᱚᱱᱟᱜ ᱢᱮᱱᱠᱷᱟᱱ ᱢᱟᱨᱮᱱ ᱠᱚ ᱚᱸᱰᱮ ᱠᱷᱚᱱᱟᱜ ᱚᱠᱚᱭ ᱩᱯᱟᱹᱞ ᱠᱚ ᱥᱟᱵ, ᱩᱯᱟᱹᱞ ᱵᱟᱦᱟ ᱨᱮ ᱢᱮᱱᱟᱜ ᱠᱚᱣᱟ, ᱚᱠᱚᱭ ᱥᱚᱸᱠ ᱠᱚ ᱚᱨᱚᱝᱮᱜᱼᱟ, ᱚᱠᱚᱭ ᱫᱚ ᱠᱷᱟᱹᱸᱰᱤᱭᱟᱹ ᱛᱤ ᱨᱮᱦᱚᱸ ᱢᱮᱱᱟᱜ ᱟᱠᱟᱫ ᱠᱚᱣᱟ, ᱢᱮᱱᱠᱷᱟᱱ ᱚᱱᱟ ᱵᱟᱫ ᱡᱟᱦᱟᱸᱭ ᱠᱚ ᱥᱟᱨᱮᱡ ᱮᱱᱟ, ᱩᱱᱠᱩ ᱠᱚᱣᱟᱜ ᱢᱤᱫᱴᱤᱡ ᱠᱩᱠᱞᱤ ᱦᱤᱡᱩᱜ ᱠᱟᱱᱟ, ᱟᱪᱪᱷᱟ, ᱵᱷᱚᱸᱡᱽ ᱫᱤᱥᱚᱢ ᱟᱞᱟᱜᱽ ᱪᱮᱫᱟᱜ ᱩᱱᱟᱹᱜ ᱵᱚᱱ ᱡᱳᱨᱟ? ᱟᱵᱚ ᱢᱟ ᱥᱮᱫᱟᱭ ᱠᱷᱚᱱᱟᱜ ᱢᱮᱱᱟᱜ ᱟᱠᱟᱫ, ᱡᱷᱟᱲᱠᱷᱚᱸᱰ ᱫᱤᱥᱚᱢ ᱵᱚᱱ ᱪᱷᱩᱴᱟᱹᱣ ᱞᱮᱱᱟ, ᱡᱷᱟᱲᱠᱷᱚᱸᱰ ᱫᱤᱥᱚᱢ ᱨᱮ ᱪᱮᱫᱟᱜ ᱵᱟᱵᱚᱱ ᱢᱮᱥᱟ ᱨᱩᱣᱟᱹᱲᱚᱜᱼᱟ? ᱵᱨᱩᱦᱚᱛ ᱡᱷᱟᱲᱠᱷᱚᱸᱰ ᱪᱮᱫᱟᱜ ᱵᱟᱵᱚᱱ ᱛᱮᱭᱟᱨᱟ? ᱚᱱᱟ ᱛᱟᱠᱚ ᱟᱠᱚᱣᱟᱜ ᱠᱩᱠᱞᱤ᱾ ᱦᱮᱞᱮ, ᱤᱧ ᱦᱚᱸ ᱢᱤᱫᱴᱤᱡ ᱟᱠᱚ ᱴᱷᱮᱱ ᱠᱩᱠᱞᱤᱧ ᱫᱚᱦᱚᱭᱟ᱾ ᱟᱠᱚ ᱡᱟᱦᱟᱸ ᱞᱮᱠᱟ ᱠᱚ ᱢᱮᱱᱮᱜᱼᱟ, ᱟᱵᱚ ᱵᱨᱩᱦᱚᱛ ᱡᱷᱟᱲᱠᱷᱚᱸᱰ ᱞᱟᱹᱜᱤᱫ ᱪᱮᱫᱟᱜ ᱵᱟᱵᱚᱱ ᱪᱷᱩᱴᱟᱹᱜᱼᱟ? ᱤᱧ ᱟᱠᱚᱧ ᱢᱮᱛᱟ ᱠᱚᱣᱟ, ᱵᱷᱚᱸᱡᱽ ᱫᱤᱥᱚᱢ ᱞᱟᱹᱜᱤᱫ ᱪᱮᱫᱟᱜ ᱵᱟᱵᱚ ᱪᱷᱩᱴᱟᱹᱜᱼᱟ? ᱟᱨᱦᱚᱸ ᱢᱤᱫᱴᱤᱡ ᱠᱩᱠᱞᱤᱧ ᱫᱚᱦᱚᱭᱟ ᱟᱠᱚ ᱴᱷᱮᱱ, ᱡᱩᱫᱤ ᱵᱨᱩᱦᱚᱛ ᱡᱷᱟᱲᱠᱷᱚᱸᱰ ᱯᱮ ᱢᱮᱱᱮᱜᱼᱟ, ᱡᱷᱟᱲᱠᱷᱚᱸᱰ ᱨᱮᱵᱚᱱ ᱢᱮᱥᱟᱜ ᱜᱮᱭᱟ, ᱪᱮᱫ ᱪᱤᱠᱟᱹ ᱡᱷᱟᱲᱠᱷᱚᱸᱰ ᱨᱮᱵᱚᱱ ᱢᱮᱥᱟᱜᱼᱟ? ᱤᱧ ᱦᱚᱸ ᱢᱤᱫᱴᱤᱡ ᱟᱠᱚ ᱴᱷᱮᱱ ᱠᱩᱠᱞᱤᱧ ᱫᱚᱦᱚᱭᱮᱜᱼᱟ᱾ ᱟᱨ ᱚᱱᱟ ᱠᱩᱠᱞᱤ ᱨᱮᱱᱟᱜ ᱛᱮᱞᱟ ᱨᱩᱣᱟᱹᱲ ᱦᱩᱭᱩᱜ ᱛᱮ ᱡᱟᱦᱟᱸᱭ ᱜᱮ ᱢᱮᱱᱟᱜ ᱟᱠᱟᱫ ᱵᱚᱱ, ᱩᱱᱠᱩ ᱱᱟᱦᱟᱜ ᱯᱟᱞᱮ ᱯᱮ ᱞᱟᱹᱭ ᱥᱚᱫᱚᱨ ᱜᱮᱭᱟ ᱚᱱᱟ ᱠᱩᱠᱞᱤ ᱨᱮᱱᱟᱜ ᱪᱮᱫ ᱪᱤᱠᱟᱹ ᱟᱵᱚ ᱚᱱᱮ ᱥᱮ ᱵᱨᱩᱦᱚᱛ ᱡᱷᱟᱲᱠᱷᱚᱸᱰ ᱵᱚᱱ ᱰᱤᱢᱟᱱᱰᱟ, ᱟᱨ ᱡᱷᱟᱲᱠᱷᱚᱸᱰ ᱫᱤᱥᱚᱢ ᱨᱮ ᱪᱮᱫᱟᱜ ᱵᱚᱱ ᱢᱮᱥᱟ ᱨᱩᱣᱟᱹᱲᱚᱜ ᱞᱟᱹᱜᱤᱫ ᱫᱚᱦᱲᱟ ᱵᱚᱱ ᱤᱭᱟᱹᱭᱟ, ᱨᱤᱠᱟᱹᱭᱟ ᱢᱮᱱᱛᱮ᱾ ᱟᱠᱚ ᱚᱱᱟ ᱫᱟᱭᱟ ᱠᱟᱛᱮ ᱡᱩᱫᱤ ᱡᱟᱦᱟᱸᱭ ᱜᱮ ᱢᱮᱱᱟᱜ ᱟᱠᱟᱫ ᱵᱚᱱ, ᱦᱩᱭᱛᱚ ᱦᱩᱰᱤᱧ, ᱤᱧᱟᱹᱜ ᱩᱭᱦᱟᱹᱨ ᱛᱤᱧ ᱦᱩᱰᱤᱧ ᱜᱮᱭᱟ, ᱡᱮᱦᱮᱛᱩ ᱟᱯᱮ ᱥᱟᱞᱟᱜ ᱩᱱᱟᱹᱜ ᱵᱟᱹᱧ ᱡᱚᱲᱤᱛᱚ ᱨᱮᱦᱚᱸ, ᱛᱚᱵᱮ ᱨᱮᱦᱚᱸ ᱱᱚᱣᱟ ᱠᱩᱠᱞᱤ ᱵᱷᱟᱹᱵᱤ ᱯᱮ ᱡᱮ ᱢᱤᱫᱴᱤᱡ ᱢᱟᱱᱮ ᱵᱷᱚᱸᱡᱽ ᱫᱤᱥᱚᱢ ᱦᱚᱲ ᱠᱚ ᱠᱩᱠᱞᱤ ᱠᱟᱱᱟ, ᱤᱧᱟᱹᱜ ᱠᱩᱠᱞᱤ ᱫᱚ ᱵᱟᱝ ᱠᱟᱱᱟ᱾ ᱵᱷᱚᱸᱡᱽ ᱫᱤᱥᱚᱢ ᱨᱮᱱ ᱦᱚᱲ ᱠᱚ ᱠᱩᱠᱞᱤ ᱠᱟᱱᱟ, ᱪᱮᱫᱟᱜ ᱡᱷᱟᱲᱠᱷᱚᱸᱰ ᱫᱤᱥᱚᱢ ᱨᱮᱵᱚᱱ ᱢᱮᱥᱟᱜᱼᱟ ᱢᱮᱱᱛᱮ᱾ ᱚᱱᱟ ᱨᱮᱱᱟᱜ ᱠᱩᱠᱞᱤ ᱨᱮᱱᱟᱜ ᱛᱮᱞᱟ ᱨᱩᱣᱟᱹᱲ ᱯᱮ ᱤᱢᱟᱹᱧ ᱜᱮᱭᱟ ᱠᱚᱢᱮᱱᱴ ᱢᱟᱫᱽᱫᱷᱚᱢ ᱛᱮ᱾ ᱠᱤᱱᱛᱩ ᱤᱧᱟᱹᱜ ᱩᱭᱦᱟᱹᱨ ᱛᱮᱢᱟ, ᱤᱧ ᱫᱚ ᱡᱷᱟᱲᱠᱷᱚᱸᱰ ᱨᱮ ᱢᱮᱥᱟᱜ ᱞᱟᱹᱜᱤᱫ ᱫᱚ ᱚᱸᱰᱮᱱᱤᱡ ᱥᱚᱢᱚᱨᱛᱷᱚᱠ ᱫᱚᱧ ᱵᱟᱝ ᱠᱟᱱᱟ᱾ ᱤᱱᱟᱹᱜ ᱫᱚ ᱵᱚᱭᱦᱟ ᱴᱷᱟᱹᱣᱠᱟᱹ ᱜᱮᱭᱟ᱾ ᱤᱧ ᱫᱚ ᱵᱷᱚᱸᱡᱽ ᱫᱤᱥᱚᱢ ᱞᱟᱹᱜᱤᱫ ᱫᱚ, ᱢᱚᱭᱩᱨᱵᱷᱚᱸᱡᱽ ᱥᱮᱯᱟᱨᱮᱴ ᱨᱟᱡᱽᱡᱚ ᱞᱟᱹᱜᱤᱫ ᱫᱚ ᱥᱚᱢᱚᱨᱛᱷᱚᱠ ᱠᱟᱹᱱᱟᱹᱧ᱾ ᱟᱨ ᱚᱱᱟ ᱞᱟᱹᱜᱤᱫ ᱫᱚ ᱤᱧ ᱦᱚᱸ ᱫᱚᱨᱠᱟᱨ ᱛᱮᱦᱮᱧ ᱵᱟᱝ ᱠᱟᱛᱮ ᱜᱟᱯᱟ ᱨᱮᱦᱚᱸ ᱤᱧ ᱥᱟᱢᱱᱟ ᱛᱤᱧ ᱦᱤᱡᱩᱜ ᱜᱮᱭᱟ᱾ ᱪᱮᱫ ᱪᱮᱠᱟ ᱪᱮ ᱡᱮᱛᱮ ᱵᱮᱲᱮ ᱡᱷᱟᱲᱠᱷᱚᱸᱰ ᱫᱤᱥᱚᱢ ᱟᱞᱟᱜᱚᱜ ᱞᱟᱹᱜᱤᱫ ᱦᱚᱲ ᱠᱚ ᱩᱭᱦᱟᱹᱨ ᱞᱮᱜᱼᱟ, ᱩᱱ ᱡᱚᱠᱷᱮᱡ ᱢᱤᱢᱤᱫᱴᱤᱡ ᱟᱵᱚ ᱥᱮᱱ ᱨᱮᱱ ᱦᱚᱲ ᱠᱚᱣᱟᱜ ᱠᱩᱠᱞᱤ ᱦᱤᱡᱩᱜ ᱛᱟᱦᱮᱱᱚᱜ, ᱡᱩᱫᱤ ᱡᱷᱟᱲᱠᱷᱚᱸᱰ ᱫᱤᱥᱚᱢ ᱟᱞᱟᱜᱚᱜᱼᱟ, ᱟᱵᱚ ᱢᱟ ᱳᱰᱤᱥᱟ ᱠᱷᱚᱱᱟᱜ ᱢᱟᱵᱚᱱ ᱵᱷᱮᱜᱟᱨᱚᱜ ᱜᱮᱭᱟ, ᱡᱟᱦᱟᱸ ᱪᱮ ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ ᱛᱟᱵᱚ ᱟᱥᱟ ᱛᱟᱦᱮᱸᱭᱟ ᱡᱷᱟᱲᱠᱷᱚᱸᱰ ᱨᱮᱵᱚᱱ ᱢᱮᱥᱟᱜᱼᱟ ᱢᱮᱱᱛᱮ᱾ ᱚᱱᱟ ᱵᱮᱲᱟ ᱨᱮ ᱡᱷᱟᱲᱠᱷᱚᱸᱰ ᱨᱮᱱᱟᱜ ᱨᱟᱡᱽᱡᱚ ᱢᱟ, ᱨᱟᱡᱽᱫᱷᱟᱱᱤ ᱢᱟ ᱠᱩᱠᱢᱩ ᱛᱟᱦᱮᱸ ᱞᱮᱱᱟ ᱨᱟᱸᱪᱤ ᱨᱮᱜᱮ ᱦᱩᱭᱩᱜᱼᱟ ᱢᱮᱱᱛᱮ᱾ ᱩᱱ ᱡᱚᱠᱷᱮᱡ ᱟᱵᱚ ᱱᱚᱛᱮᱱ ᱠᱚ ᱦᱚᱲ ᱠᱚ ᱢᱮᱱᱮᱫ ᱛᱟᱦᱮᱱᱟ, ᱟᱪᱪᱷᱟ, ᱨᱟᱸᱪᱤ ᱨᱮ ᱡᱩᱫᱤ ᱟᱵᱚ ᱡᱩᱫᱤ ᱡᱷᱟᱲᱠᱷᱚᱸᱰ ᱨᱮᱵᱚᱱ ᱢᱮᱥᱟᱜ ᱨᱮᱦᱚᱸ, ᱨᱟᱡᱽᱫᱷᱟᱱᱤ ᱢᱟ ᱛᱟᱵᱚ ᱨᱟᱸᱪᱤ ᱦᱩᱭᱩᱜᱼᱟ᱾ ᱨᱟᱸᱪᱤ ᱡᱩᱫᱤ ᱦᱩᱭᱩᱜᱼᱟ, ᱨᱟᱸᱪᱤ ᱡᱟᱦᱟᱸ ᱛᱤᱱᱟᱹᱜ ᱥᱟᱺᱜᱤᱧᱟ, ᱟᱵᱚ ᱱᱚᱛᱮ ᱵᱷᱩᱵᱽᱱᱮᱥᱚᱨ ᱦᱚᱸᱛᱚ ᱤᱱᱟᱹᱜ ᱜᱮ ᱥᱟᱺᱜᱤᱧᱟ᱾ ᱨᱟᱸᱪᱤ ᱥᱮᱴᱮᱨᱚᱜ ᱞᱟᱹᱜᱤᱫ ᱡᱟᱦᱟᱸ ᱛᱤᱱᱟᱹᱜ ᱫᱤᱱ ᱞᱟᱜᱟᱜᱼᱟ, ᱵᱷᱩᱵᱽᱱᱮᱥᱚᱨ ᱥᱮᱴᱮᱨᱚᱜ ᱞᱟᱹᱜᱤᱫ ᱦᱚᱸ ᱤᱱᱟᱹᱜ ᱜᱮ ᱞᱟᱜᱟᱜᱼᱟ᱾ ᱮᱱᱠᱷᱟᱱ ᱟᱵᱚ ᱢᱟ ᱛᱟᱞᱟ ᱢᱟ, ᱟᱵᱚ ᱢᱟ ᱦᱟᱱᱛᱮ ᱦᱚᱸ ᱵᱟᱝᱟ, ᱱᱟᱛᱮ ᱦᱚᱸ ᱵᱟᱝᱟ᱾ ᱮᱱᱠᱷᱟᱱ ᱢᱟ ᱟᱵᱚ ᱢᱟ ᱡᱷᱟᱲᱠᱷᱚᱸᱰ ᱨᱮᱵᱚᱱ ᱢᱮᱥᱟᱜ ᱨᱮᱦᱚᱸ ᱤᱱᱟᱹᱜ ᱜᱮ, ᱪᱮ ᱳᱰᱤᱥᱟ ᱨᱮᱵᱚᱱ ᱛᱟᱦᱮᱱ ᱨᱮᱦᱚᱸ ᱤᱱᱟᱹᱜ ᱜᱮ᱾ ᱵᱟᱨᱭᱟ ᱡᱤᱱᱤᱥ ᱦᱩᱭᱱᱟ᱾ ᱚᱱᱟ ᱛᱟᱠᱚ ᱟᱠᱚᱣᱟᱜ ᱛᱟᱦᱮᱸᱭᱟ᱾ ᱦᱮᱞᱮ ᱱᱚᱣᱟ ᱡᱤᱱᱤᱥ ᱦᱚᱧ ᱢᱮᱛᱟ ᱯᱮ ᱠᱟᱱᱟ, ᱩᱱᱠᱩ ᱡᱟᱦᱟᱸᱭ ᱱᱟᱦᱟᱜ ᱛᱟᱵᱚ ᱱᱤᱛᱚᱜ ᱟᱵᱚ ᱡᱟᱦᱟᱸᱭ ᱡᱟᱹᱥᱛᱤ ᱠᱚ ᱢᱮᱱᱮᱫᱼᱟ ᱛᱟᱵᱚ ᱟᱵᱚ ᱵᱷᱚᱸᱡᱽ ᱫᱤᱥᱚᱢ ᱟᱞᱟᱜᱽ ᱪᱮᱫᱟᱜ ᱵᱚᱱ ᱨᱤᱠᱟᱹᱭᱟ, ᱟᱵᱚ ᱡᱷᱟᱲᱠᱷᱚᱸᱰ ᱨᱮ ᱪᱮᱫᱟᱜ ᱢᱮᱥᱟᱜ ᱞᱟᱹᱜᱤᱫ ᱵᱟᱵᱚᱱ ᱨᱤᱠᱟᱹᱭᱟ, ᱚᱱᱟ ᱨᱮᱱᱟᱜ ᱩᱱᱠᱩᱧ ᱢᱮᱛᱟᱣ ᱠᱟᱱᱟ, ᱱᱚᱣᱟ ᱨᱮᱱᱟᱜ ᱠᱩᱠᱞᱤ ᱛᱟᱵᱚ ᱟᱯᱮ ᱞᱟᱹᱭ ᱯᱮ᱾ ᱠᱤᱱᱛᱩ ᱤᱧᱟᱹᱜ ᱩᱭᱦᱟᱹᱨ ᱛᱮᱢᱟ ᱟᱵᱚ ᱫᱚ ᱵᱷᱚᱸᱡᱽ ᱫᱤᱥᱚᱢ ᱜᱮᱵᱚᱱ ᱟᱞᱟᱜᱟ᱾ ᱚᱱᱟ ᱢᱟ ᱪᱟᱞᱟᱣᱱᱟ᱾ ᱥᱟᱶᱛᱮ ᱫᱚᱥᱟᱨ ᱠᱩᱠᱞᱤ, ᱫᱚᱥᱟᱨ ᱡᱤᱱᱤᱥ ᱦᱩᱭᱩᱜ ᱠᱟᱱᱟ, ᱟᱵᱚ ᱢᱚᱭᱩᱨᱵᱷᱚᱸᱡᱽ ᱨᱟᱡᱽᱡᱚ ᱟᱱᱫᱳᱞᱚᱱ ᱨᱤᱱᱤᱡ ᱮᱛᱚᱦᱚᱵ ᱟᱹᱫᱤᱢ ᱦᱩᱭᱩᱜ ᱠᱟᱱᱟᱭ ᱵᱷᱚᱸᱡᱽᱵᱤᱨ ᱥᱩᱱᱟᱹᱨᱟᱢ ᱥᱚᱨᱮᱱ, ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱛᱟᱵᱚ᱾ ᱡᱷᱟᱲᱠᱷᱚᱸᱰ ᱥᱚᱨᱠᱟᱨ ᱡᱷᱟᱲᱠᱷᱚᱸᱰ ᱨᱮ ᱛᱟᱦᱮᱸ ᱠᱟᱛᱮ ᱟᱵᱚ ᱡᱟᱦᱟᱸ ᱞᱮᱠᱟ ᱳᱰᱤᱥᱟ ᱨᱮ ᱵᱤᱨᱥᱟ ᱢᱩᱱᱰᱟ ᱡᱟᱦᱟᱸ ᱛᱤᱱᱟᱹᱜ ᱥᱚᱢᱢᱟᱱ ᱵᱚᱱ ᱮᱢᱟᱭ ᱠᱟᱱᱟ, ᱥᱤᱫᱚ ᱠᱟᱹᱱᱦᱩ ᱡᱟᱦᱟᱸ ᱛᱤᱱᱟᱹᱜ ᱥᱚᱢᱢᱟᱱ ᱵᱚᱱ ᱮᱢᱟᱭ ᱠᱟᱱᱟ, ᱮᱢᱟ ᱠᱤᱱ ᱠᱟᱱᱟ, ᱵᱟᱵᱟ ᱛᱤᱞᱠᱟᱹ ᱢᱟᱹᱡᱷᱤ ᱡᱟᱦᱟᱸ ᱛᱤᱱᱟᱹᱜ ᱥᱚᱢᱢᱟᱱ ᱵᱚᱱ ᱮᱢᱟᱭ ᱠᱟᱱᱟ, ᱵᱷᱚᱸᱡᱽ ᱵᱤᱨ ᱥᱩᱱᱟᱹᱨᱟᱢ ᱥᱚᱨᱮᱱ ᱛᱟᱵᱚ ᱛᱤᱱᱟᱹᱜ ᱥᱚᱢᱢᱟᱱ ᱠᱚ ᱮᱢᱟᱭ ᱠᱟᱱᱟ? ᱱᱚᱣᱟ ᱦᱚᱸ ᱢᱤᱫᱴᱤᱡ ᱤᱧᱟᱹᱜ ᱢᱚᱱᱮ ᱨᱮ ᱠᱩᱠᱞᱤ ᱦᱤᱡᱩᱜ ᱠᱟᱱᱟ᱾ ᱤᱧᱟᱹᱜ ᱢᱚᱱᱮ ᱨᱮᱱᱟᱜ ᱠᱩᱠᱞᱤ, ᱫᱟᱭᱟ ᱠᱟᱛᱮ ᱤᱧᱟᱹᱜ ᱡᱩᱫᱤ ᱚᱠᱚᱭ ᱯᱮ ᱧᱮᱞ ᱜᱮᱭᱟ, ᱱᱚᱣᱟ ᱤᱧᱟᱹᱜ ᱠᱩᱠᱞᱤ ᱨᱮᱱᱟᱜ ᱦᱚᱸ ᱥᱚᱞᱩᱥᱚᱱ ᱧᱟᱢ ᱞᱟᱹᱜᱤᱫ ᱛᱮ ᱟᱯᱮ ᱠᱚᱣᱟᱜ ᱠᱚᱢᱮᱱᱴ ᱤᱧ ᱠᱷᱚᱡᱚᱜᱚᱜ ᱠᱟᱱᱟ᱾ ᱵᱷᱚᱸᱡᱽ ᱵᱤᱨ ᱥᱩᱱᱟᱹᱨᱟᱢ ᱥᱚᱨᱮᱱ ᱛᱟᱵᱚ ᱛᱤᱱᱟᱹᱜ, ᱢᱟᱱᱮ, ᱟᱵᱚᱭᱤᱡ ᱱᱩᱭ ᱯᱷᱟᱭᱴᱚᱨ ᱠᱟᱱᱟᱭ ᱢᱮᱱᱛᱮ ᱛᱟᱦᱮᱱᱚᱜ, ᱢᱤᱫᱴᱤᱡ, ᱢᱟᱱᱮ, ᱡᱳᱫᱽᱫᱷᱟ ᱠᱟᱱᱟᱭ ᱢᱮᱱᱛᱮ, ᱦᱚᱲ ᱠᱚᱣᱟᱜ, ᱟᱹᱫᱤᱢ ᱠᱚᱣᱟᱜ ᱵᱷᱟᱹᱞᱟᱹᱭ ᱪᱤᱱᱛᱟᱹ ᱫᱷᱟᱨᱟ ᱦᱚᱲ ᱠᱟᱱᱟᱭ ᱢᱮᱱᱛᱮ ᱛᱤᱱᱟᱹᱜ ᱥᱚᱢᱢᱟᱱᱮ ᱧᱟᱢᱮᱜᱼᱟ? ᱟᱵᱚ ᱥᱩᱨ ᱨᱮ, ᱢᱟᱱᱮ, ᱡᱷᱟᱲᱠᱷᱚᱸᱰ ᱨᱮ ᱞᱟᱜᱟᱣ ᱟᱠᱟᱱ ᱜᱮᱭᱟ, ᱚᱸᱰᱮ ᱛᱤᱱᱟᱹᱜ ᱥᱚᱢᱢᱟᱱ ᱠᱚ ᱮᱢᱟᱭ ᱠᱟᱱᱟ? ᱟᱨ ᱱᱤᱛᱚᱜ ᱢᱚᱭᱩᱨᱵᱷᱚᱸᱡᱽ ᱨᱟᱡᱽᱡᱚ ᱫᱚ ᱟᱱᱫᱳᱞᱚᱱ ᱫᱚ ᱱᱤᱛᱚᱜ ᱛᱤᱵᱨᱚᱛᱚᱨᱚ ᱟᱠᱟᱱᱟ, ᱡᱳᱨᱥᱳᱨ ᱟᱠᱟᱱᱟ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱟᱭᱰᱤᱭᱳᱞᱚᱡᱤ ᱛᱮ, ᱟᱹᱠᱤᱱᱟᱜ ᱩᱭᱦᱟᱹᱨ ᱛᱮ᱾ ᱟᱹᱠᱤᱱ ᱱᱚᱣᱟ ᱢᱚᱭᱩᱨᱵᱷᱚᱸᱡᱽ ᱨᱟᱡᱽᱡᱚ ᱟᱞᱟᱜᱽ ᱞᱟᱹᱜᱤᱫ ᱫᱚ ᱥᱩᱱᱟᱹᱨᱟᱢ ᱥᱚᱨᱮᱱ ᱦᱩᱭᱩᱜ ᱠᱟᱱᱟ ᱟᱫᱚᱨᱥᱚ, ᱟᱫᱚᱨᱥᱚ ᱢᱮᱱᱛᱮ ᱡᱚᱛᱚ ᱡᱳᱫᱽᱫᱷᱟ ᱜᱮ ᱟᱵᱚ ᱟᱫᱚᱨᱥᱚ ᱢᱮᱱᱛᱮ ᱠᱚ ᱢᱟᱱᱟᱣ ᱟᱠᱟᱫᱮᱭᱟ᱾ ᱦᱮᱞᱮ ᱟᱵᱚᱨᱮᱱ ᱩᱱᱠᱩ ᱡᱟᱦᱟᱸᱭ ᱠᱚ ᱢᱮᱱᱮᱜᱼᱟ, "ᱦᱤᱡᱩᱜ ᱯᱮ ᱡᱷᱟᱲᱠᱷᱚᱸᱰ ᱨᱮᱜᱮ ᱢᱮᱥᱟᱜ ᱯᱮ" ᱢᱮᱱᱛᱮ, ᱩᱱᱠᱩ ᱛᱟᱵᱚ ᱥᱩᱱᱟᱹᱨᱟᱢ ᱥᱚᱨᱮᱱ ᱛᱤᱱᱟᱹᱜ ᱥᱚᱢᱢᱟᱱ ᱠᱚ ᱮᱢᱟᱭ ᱠᱟᱱᱟ? ᱚᱱᱟ ᱦᱚᱸ ᱢᱤᱫᱴᱤᱡ ᱟᱯᱮ ᱴᱷᱮᱱ ᱠᱷᱚᱱ ᱠᱩᱠᱞᱤᱧ ᱠᱷᱚᱡᱚᱜᱚᱜ ᱠᱟᱱ ᱜᱮᱭᱟ᱾ ᱟᱨ ᱱᱚᱣᱟ ᱫᱚ ᱱᱤᱦᱟᱹᱛᱤ ᱚᱱᱟ ᱥᱟᱢᱱᱟ ᱛᱮ ᱵᱟᱝ ᱠᱟᱛᱮ ᱥᱳᱥᱟᱞ ᱢᱤᱰᱤᱭᱟ ᱛᱮ ᱨᱮᱦᱚᱸ ᱢᱤᱫᱴᱤᱡ ᱱᱚᱣᱟ ᱫᱚ ᱦᱩᱭᱩᱜ ᱜᱮᱭᱟ, ᱰᱤᱵᱮᱴ ᱫᱚ ᱦᱩᱭᱩᱜ ᱜᱮᱭᱟ ᱵᱚᱭᱦᱟ, ᱰᱤᱵᱮᱴ ᱟᱵᱚᱱ ᱢᱮᱱᱛᱮ᱾ ᱟᱫᱚ ᱫᱟᱭᱟ ᱠᱟᱛᱮᱧ ᱢᱮᱛᱟ ᱯᱮ ᱠᱟᱱᱟ, ᱰᱤᱵᱮᱴ ᱦᱩᱭᱩᱜᱼᱟ ᱢᱮᱱᱛᱮ ᱫᱚ ᱠᱷᱟᱨᱟᱯ ᱞᱟᱝᱜᱩᱭᱮᱡᱽ ᱫᱚ ᱱᱟᱦᱟᱜ ᱛᱟᱵᱚ ᱟᱞᱚ ᱯᱮ ᱤᱭᱩᱡᱽ ᱢᱟ᱾ ᱪᱮᱠᱟᱛᱮ ᱢᱤᱢᱤᱫᱴᱤᱡ ᱤᱧᱟᱹᱜ ᱵᱷᱤᱰᱤᱭᱳ ᱨᱮ, ᱢᱤᱢᱤᱫᱴᱤᱡ ᱠᱚᱢᱮᱱᱴ ᱨᱮ ᱢᱤᱢᱤᱫ ᱦᱚᱲᱟᱜ ᱛᱟᱵᱚ ᱞᱟᱝᱜᱩᱭᱮᱡᱽ ᱛᱮᱫ ᱠᱷᱟᱨᱟᱯᱚᱜ ᱠᱟᱱᱟ᱾ ᱫᱟᱭᱟ ᱠᱟᱛᱮ ᱟᱯᱮ ᱴᱷᱮᱱ ᱡᱟᱦᱟᱸᱭ ᱜᱚᱢᱠᱮ ᱩᱱᱤ ᱞᱟᱝᱜᱩᱭᱮᱡᱽ ᱵᱤᱱ ᱠᱷᱟᱨᱟᱯ ᱞᱮᱜᱼᱟ, ᱩᱱᱤ ᱴᱷᱮᱱ ᱟᱹᱵᱤᱱ ᱴᱷᱮᱱ ᱢᱟᱱᱮ ᱡᱚᱲᱛᱤᱭᱟᱱ ᱛᱤᱧ ᱜᱚᱰ ᱡᱚᱦᱟᱨᱚᱜ ᱠᱟᱱᱟ, ᱡᱮᱢᱚᱱ ᱠᱷᱟᱨᱟᱯ ᱞᱟᱝᱜᱩᱭᱮᱡᱽ ᱫᱚ ᱱᱟᱦᱟᱜ ᱟᱞᱚᱵᱤᱱ ᱤᱭᱩᱡᱟ ᱢᱮᱱᱛᱮ᱾ ᱡᱮᱦᱮᱛᱩ ᱟᱹᱵᱤᱱ ᱥᱩᱢᱩᱝ ᱫᱚ ᱵᱟᱹᱵᱤᱱ ᱧᱮᱞᱮᱜᱼᱟ, ᱪᱮ ᱟᱹᱵᱤᱱ ᱥᱩᱢᱩᱝ ᱫᱚ ᱠᱷᱟᱨᱟᱯ ᱞᱮᱝᱜᱩᱭᱮᱡᱽ ᱫᱚ ᱵᱟᱹᱵᱤᱱ ᱵᱟᱲᱟᱭᱟ᱾ ᱟᱹᱞᱤᱧ ᱦᱚᱸ ᱢᱮᱱᱟᱜ ᱟᱠᱟᱫ ᱠᱚᱜᱮᱭᱟ ᱦᱚᱲ, ᱩᱱᱠᱩ ᱠᱷᱟᱨᱟᱯ ᱞᱮᱝᱜᱩᱭᱮᱡᱽ ᱠᱚ ᱵᱟᱲᱟᱭ ᱜᱮᱭᱟ᱾ ᱠᱷᱟᱨᱟᱯ ᱞᱮᱝᱜᱩᱭᱮᱡᱽ ᱦᱩᱭ ᱟᱠᱟᱱ ᱠᱷᱟᱱ ᱟᱵᱚ ᱜᱮᱵᱚᱱ ᱛᱟᱯᱟᱢᱟ ᱵᱚᱭᱦᱟ᱾ ᱡᱟᱦᱟᱸᱭ ᱜᱮᱢ ᱠᱚᱢᱮᱱᱴ ᱟᱠᱟᱫᱼᱟ, ᱡᱟᱦᱟᱸᱭ ᱜᱮᱢ ᱠᱚᱢᱮᱱᱴ, ᱠᱷᱟᱨᱟᱯ ᱞᱮᱝᱜᱩᱭᱮᱡᱽ ᱮᱢ ᱤᱭᱩᱡᱮᱜᱼᱟ, ᱟᱢᱟᱜ ᱚᱲᱟᱜ ᱦᱚᱸ ᱛᱟᱢ ᱡᱷᱟᱲᱠᱷᱚᱸᱰ ᱨᱮᱫᱚ ᱵᱟᱹᱱᱩᱜᱼᱟ, ᱱᱚᱰᱮ ᱜᱮ ᱢᱮᱱᱟᱜᱼᱟ, ᱵᱷᱚᱸᱡᱽ ᱫᱤᱥᱚᱢ ᱨᱮᱜᱮ ᱢᱮᱱᱟᱜᱼᱟ᱾ ᱡᱩᱫᱤ ᱵᱷᱚᱸᱡᱽ ᱫᱤᱥᱚᱢ ᱟᱞᱟᱜᱽ ᱠᱚ, ᱟᱢ ᱦᱚᱸ ᱢᱤᱫᱴᱤᱡ ᱵᱷᱚᱸᱡᱽ ᱫᱤᱥᱚᱢ ᱨᱤᱱᱤᱡ ᱱᱟᱜᱚᱨᱤᱠᱮᱢ ᱦᱩᱭᱩᱜᱼᱟ, ᱤᱱᱟᱹᱜ ᱫᱚ ᱩᱭᱦᱟᱹᱨ ᱠᱟᱜ ᱢᱮ ᱛᱟᱵᱚ᱾ ᱦᱩᱭ ᱫᱚ ᱵᱟᱝ, ᱛᱮᱦᱮᱧ ᱵᱟᱭ ᱦᱩᱭᱩᱜᱼᱟ, ᱪᱷᱩᱴᱟᱹᱣ ᱛᱟᱦᱮᱱ ᱠᱷᱟᱱ ᱢᱤᱫ ᱫᱤᱱ ᱵᱟᱝ ᱢᱤᱫ ᱫᱤᱱ ᱦᱩᱭᱩᱜ ᱜᱮᱭᱟ᱾ ᱢᱤᱫ ᱫᱤᱱ ᱡᱷᱟᱲᱠᱷᱚᱸᱰ ᱫᱤᱥᱚᱢ ᱠᱩᱠᱢᱩ ᱦᱚᱸ ᱚᱱᱠᱟ ᱜᱮ ᱢᱤᱫᱴᱤᱡ ᱚᱥᱚᱢᱵᱷᱚᱵ ᱠᱩᱠᱢᱩ ᱜᱮ ᱛᱟᱦᱮᱸᱭᱟ᱾ ᱡᱷᱟᱲᱠᱷᱚᱸᱰ ᱫᱤᱥᱚᱢ ᱪᱮᱫ ᱟᱞᱟᱜᱚᱜᱼᱟ, ᱵᱟᱭ ᱮᱢᱚᱜᱼᱟ ᱢᱮᱱᱛᱮ ᱟᱹᱰᱤ ᱜᱟᱱ, ᱢᱟᱱᱮ ᱟᱹᱰᱤ ᱢᱟᱨᱟᱝ ᱠᱩᱠᱞᱤ ᱛᱟᱦᱮᱸᱭᱟ᱾ ᱠᱤᱱᱛᱩ ᱡᱷᱟᱲᱠᱷᱚᱸᱰ ᱫᱤᱥᱚᱢ ᱟᱞᱟᱜᱽ ᱟᱠᱟᱱ ᱜᱮᱭᱟ, ᱡᱷᱟᱲᱠᱷᱚᱸᱰ ᱫᱤᱥᱚᱢ ᱵᱚᱱ ᱧᱟᱢ ᱟᱠᱟᱫ ᱜᱮᱭᱟ᱾ ᱚᱱᱠᱟᱜᱮ ᱟᱨᱦᱚᱸ ᱢᱤᱫᱴᱤᱡ ᱢᱩᱪᱟᱹᱫ ᱨᱮ ᱡᱟᱦᱟᱸ ᱠᱟᱱᱟ ᱡᱚᱛᱚ ᱠᱷᱚᱱᱟᱜ ᱢᱟᱨᱟᱝ ᱠᱩᱠᱞᱤ, ᱟᱵᱚ ᱱᱩᱠᱩ ᱡᱟᱦᱟᱸᱭ ᱠᱚ ᱢᱮᱛᱟ ᱵᱚᱱ ᱠᱟᱱᱟ, ᱫᱮᱞᱟ ᱵᱚᱱ, ᱟᱵᱚ ᱫᱚ ᱵᱷᱮᱜᱟᱨ ᱛᱮ ᱨᱟᱡᱽᱡᱚ ᱫᱚ ᱵᱟᱵᱚᱱ ᱫᱟᱹᱵᱤᱭᱟ, ᱡᱷᱟᱲᱠᱷᱚᱸᱰ ᱨᱮᱵᱚᱱ ᱢᱮᱥᱟᱜᱼᱟ᱾ ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ ᱡᱚᱛᱚ ᱟᱨᱦᱚᱸ ᱦᱤᱡᱩᱜ ᱯᱮ, ᱟᱨᱦᱚᱸ ᱵᱚᱱ ᱡᱩᱢᱤᱫᱚᱜᱼᱟ, ᱥᱮᱬᱟ ᱡᱷᱟᱲᱠᱷᱚᱸᱰ ᱵᱚᱱ ᱵᱮᱱᱟᱣᱟ ᱢᱮᱱᱛᱮ᱾ ᱩᱱᱠᱩ ᱞᱟᱹᱜᱤᱫ ᱛᱮ ᱢᱤᱫᱴᱤᱡ ᱟᱨᱚ ᱥᱮᱬᱟ ᱠᱩᱠᱞᱤ ᱱᱚᱣᱟ ᱫᱚ, ᱟᱵᱚᱣᱟᱜ ᱟᱹᱫᱤᱢ ᱠᱚᱣᱟᱜ ᱚᱞ ᱪᱤᱠᱤ, ᱡᱟᱦᱟᱸ ᱪᱮ ᱟᱵᱚ ᱠᱚᱣᱟᱜ ᱢᱮᱫ ᱠᱟᱱᱟ ᱚᱞ ᱪᱤᱠᱤ, ᱡᱟᱦᱟᱸ ᱞᱟᱹᱜᱤᱫ ᱟᱵᱚ ᱵᱚᱱ ᱜᱚᱨᱵᱚᱭᱮᱜᱼᱟ, ᱟᱞᱮᱭᱟᱜ ᱦᱚᱸ ᱢᱤᱫᱴᱤᱡ ᱪᱤᱠᱤ ᱢᱮᱱᱟᱜᱼᱟ᱾ ᱨᱚᱲ ᱥᱩᱢᱩᱝ ᱫᱚ ᱵᱟᱝᱟ, ᱪᱤᱠᱤ ᱦᱚᱸ ᱢᱮᱱᱟᱜᱼᱟ᱾ ᱡᱟᱦᱟᱸ ᱞᱮᱠᱟ ᱩᱲᱤᱭᱟᱹ ᱠᱚ, ᱢᱟᱱᱮ ᱩᱲᱤᱭᱟᱹ ᱠᱚᱣᱟᱜ ᱩᱲᱤᱭᱟᱹ ᱚᱞ ᱛᱟᱠᱚ ᱢᱮᱱᱟᱜᱼᱟ, ᱟᱨᱦᱚᱸ ᱢᱟᱱᱮ ᱵᱤᱦᱟᱨᱤ ᱠᱚ ᱮᱢᱟᱱ ᱠᱚᱣᱟᱜ ᱩᱱᱠᱩᱣᱟᱜ ᱦᱤᱱᱫᱤ ᱚᱞ ᱢᱮᱱᱟᱜᱼᱟ᱾ ᱚᱱᱠᱟᱜᱮ ᱟᱵᱚ ᱦᱚᱸ ᱛᱮᱦᱮᱧ ᱵᱚᱱ ᱜᱚᱨᱵᱚᱭᱮᱜᱼᱟ, ᱟᱞᱮᱭᱟᱜ ᱦᱚᱸ ᱚᱞ ᱪᱤᱠᱤ ᱢᱮᱱᱟᱜᱼᱟ᱾ ᱚᱞ ᱪᱤᱠᱤ ᱤᱫᱤ ᱠᱟᱛᱮ ᱛᱤᱱᱟᱹᱜ ᱱᱤᱛᱚᱜ ᱜᱚᱨᱵᱚ ᱦᱩᱭᱩᱜ ᱠᱟᱱᱟ᱾ ᱜᱚᱴᱟ ᱱᱤᱛᱚᱜ ᱟᱵᱚ ᱫᱚ ᱢᱟᱱᱮ ᱪᱤᱠᱤ ᱯᱟᱥᱱᱟᱣ ᱞᱟᱹᱜᱤᱫ ᱢᱤᱥᱚᱱ 2025 ᱦᱚᱸ ᱪᱟᱹᱞᱩ ᱟᱠᱟᱱᱟ᱾ ᱦᱮᱞᱮ, ᱚᱱᱟ ᱠᱷᱟᱹᱛᱤᱨ ᱛᱮ ᱚᱱᱟ ᱨᱮᱱᱟᱜ ᱠᱩᱠᱞᱤ ᱞᱤᱧ ᱫᱚᱦᱚᱭᱮᱜᱼᱟ ᱩᱱᱤ ᱥᱚᱨᱠᱟᱨ ᱴᱷᱮᱱ, ᱩᱱᱤ ᱨᱤᱱ ᱥᱟᱯᱳᱨᱴᱟᱨ ᱴᱷᱮᱱ᱾ ᱵᱚᱭᱦᱟ ᱠᱚ, ᱚᱞ ᱪᱤᱠᱤ ᱡᱷᱟᱲᱠᱷᱚᱸᱰ ᱨᱮ ᱛᱤᱱᱟᱹᱜ ᱢᱟᱹᱱ ᱮ ᱧᱟᱢ ᱟᱠᱟᱫᱼᱟ? ᱚᱞ ᱪᱤᱠᱤ ᱨᱮᱱᱟᱜ ᱡᱟᱭᱜᱟ ᱚᱠᱟᱨᱮ ᱢᱮᱱᱟᱜᱼᱟ? ᱩᱭᱦᱟᱹᱨ ᱯᱮ ᱛᱟᱵᱚ, ᱡᱟᱦᱟᱸ ᱡᱷᱟᱲᱠᱷᱚᱸᱰ ᱞᱟᱹᱜᱤᱫ ᱟᱵᱚ ᱵᱚᱱ ᱨᱟᱜ ᱞᱮᱜᱼᱟ ᱢᱤᱫ ᱫᱤᱱ, ᱱᱚᱣᱟ ᱫᱚ ᱟᱹᱫᱤᱢ ᱠᱚᱣᱟᱜ ᱨᱟᱡᱽ ᱦᱩᱭᱩᱜᱼᱟ ᱢᱮᱱᱛᱮ, ᱚᱱᱟ ᱟᱹᱫᱤᱢ ᱠᱚᱣᱟᱜ ᱨᱟᱡᱽ ᱛᱟᱞᱟᱨᱮ ᱛᱮᱦᱮᱧ ᱚᱠᱟᱨᱮ ᱢᱮᱱᱟᱜ ᱟᱠᱟᱫ ᱚᱞ ᱪᱤᱠᱤ? ᱱᱚᱣᱟ ᱨᱮᱱᱟᱜ ᱠᱩᱠᱞᱤ, ᱠᱮᱴᱮᱡ ᱠᱩᱠᱞᱤ ᱠᱟᱱᱟ ᱛᱟᱹᱞᱤᱧ ᱱᱚᱣᱟ ᱫᱚ᱾ ᱥᱟᱱᱟᱢ ᱠᱚᱴᱷᱮᱱ, ᱟᱯᱮ ᱠᱚᱴᱷᱮᱱ, ᱱᱚᱣᱟ ᱫᱚ ᱤᱧᱟᱹᱜ ᱠᱩᱠᱞᱤ ᱫᱚ ᱵᱟᱝ ᱠᱟᱱᱟ, ᱥᱟᱱᱟᱢ ᱵᱷᱚᱸᱡᱽ ᱫᱤᱥᱚᱢ ᱦᱚᱲᱟᱜ ᱠᱩᱠᱞᱤ ᱠᱟᱱᱟ᱾ ᱚᱞ ᱪᱤᱠᱤ ᱚᱠᱟᱨᱮ ᱢᱮᱱᱟᱭᱟ? ᱟᱵᱚ ᱢᱟᱵᱚᱱ ᱵᱷᱟᱹᱵᱤ ᱞᱮᱜᱼᱟ ᱚᱞ ᱪᱤᱠᱤ ᱫᱚ ᱮᱦᱚᱵ ᱨᱟᱡᱽ ᱵᱷᱟᱥᱟ ᱵᱚᱱ ᱵᱮᱱᱟᱣᱟ ᱢᱮᱱᱛᱮ ᱡᱷᱟᱲᱠᱷᱚᱸᱰ ᱫᱤᱥᱚᱢ ᱨᱮ, ᱢᱮᱱᱠᱷᱟᱱ ᱱᱤᱛᱚᱜ ᱚᱠᱟᱨᱮ ᱢᱮᱱᱟᱜ ᱟᱠᱟᱫ ᱚᱱᱟ ᱚᱞ ᱪᱤᱠᱤᱭᱟᱜ ᱡᱟᱭᱜᱟ, ᱚᱠᱟᱨᱮ ᱢᱮᱱᱟᱜᱼᱟ ᱡᱷᱟᱲᱠᱷᱚᱸᱰ ᱫᱤᱥᱚᱢ ᱨᱮ? ᱞᱟᱹᱭ ᱯᱮ ᱛᱟᱵᱚ ᱵᱚᱭᱦᱟ᱾ ᱫᱚᱥᱟᱨ ᱨᱟᱡᱽ ᱵᱷᱟᱥᱟᱭ ᱢᱮᱱ ᱠᱮᱜᱼᱟ, ᱫᱚᱥᱟᱨ ᱨᱟᱡᱽ ᱵᱷᱟᱥᱟ ᱨᱮᱱᱟᱜ ᱨᱮᱦᱚᱸ ᱚᱠᱟᱨᱮ ᱛᱟᱦᱮᱱᱟ ᱡᱟᱭᱜᱟ? ᱫᱚᱥᱟᱨ ᱨᱟᱡᱽ ᱵᱷᱟᱥᱟ ᱨᱮᱱᱟᱜ ᱮᱦᱚᱵ ᱨᱮ ᱵᱮᱱᱟᱣ ᱟᱠᱟᱫ ᱩᱨᱫᱩ᱾ ᱮᱱᱠᱷᱟᱱ ᱟᱵᱚ ᱟᱹᱫᱤᱢ ᱡᱟᱹᱛᱤ ᱠᱚᱣᱟᱜ ᱩᱯᱨᱩᱢ ᱫᱚ ᱚᱠᱟᱨᱮ ᱦᱮᱡ ᱮᱱᱟ ᱵᱚᱭᱦᱟ? ᱡᱟᱦᱟᱸ ᱞᱟᱹᱜᱤᱫ ᱟᱵᱚ ᱟᱹᱫᱤᱢ ᱡᱟᱹᱛᱤ ᱩᱱᱟᱹᱜ ᱡᱮᱞ ᱠᱚ ᱪᱟᱞᱟᱣ ᱞᱮᱱᱟ, ᱡᱮᱞ ᱨᱮ ᱠᱷᱟᱸᱰᱟᱣ ᱠᱟᱜ ᱠᱚ ᱟᱵᱚ, ᱡᱟᱦᱟᱸ ᱞᱟᱹᱜᱤᱫ ᱛᱮ ᱟᱵᱚ, ᱟᱠᱚ ᱫᱚᱠᱚ ᱵᱷᱟᱹᱵᱤᱭᱟ ᱡᱷᱟᱲᱠᱷᱚᱸᱰ ᱨᱮᱱ ᱦᱚᱲ ᱥᱩᱢᱩᱝ ᱫᱚ ᱵᱟᱝᱟ, ᱟᱵᱚ ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ ᱨᱮᱱ ᱦᱚᱲ ᱠᱚᱦᱚᱸ ᱛᱮᱦᱮᱧ ᱡᱮᱞ ᱠᱚ ᱪᱟᱞᱟᱣ ᱟᱠᱟᱱ ᱜᱮᱭᱟ᱾ ᱡᱷᱟᱲᱠᱷᱚᱸᱰ ᱫᱤᱥᱚᱢ ᱞᱟᱹᱜᱤᱫ ᱛᱮ ᱟᱠᱚᱣᱟᱜ ᱢᱮᱫ ᱫᱟᱜ ᱡᱚᱨᱚ ᱞᱮᱱ ᱜᱮᱭᱟ᱾ ᱩᱱᱠᱩᱣᱟᱜ ᱠᱩᱠᱢᱩ ᱯᱩᱨᱟᱹᱣ ᱟᱠᱟᱱᱟ ᱛᱟᱵᱚ? ᱞᱟᱹᱭ ᱯᱮ, ᱱᱚᱣᱟ ᱨᱮᱱᱟᱜ ᱡᱚᱵᱟᱵ ᱤᱢᱟᱹᱧ ᱯᱮ᱾ ᱵᱷᱚᱸᱡᱽ ᱫᱤᱥᱚᱢ ᱨᱤᱱ ᱟᱹᱫᱤᱵᱟᱹᱥᱤ ᱠᱚ ᱡᱚᱵᱟᱵ ᱠᱚ ᱠᱚᱠᱚᱭ ᱠᱟᱱᱟ᱾ ᱡᱷᱟᱲᱠᱷᱚᱸᱰ ᱥᱚᱨᱠᱟᱨ ᱱᱚᱣᱟ ᱨᱮᱱᱟᱜ ᱡᱚᱵᱟᱵ ᱮ ᱮᱢᱚᱜ ᱢᱟ᱾ ᱟᱨ ᱡᱩᱫᱤ ᱵᱟᱭ ᱮᱢᱚᱜᱼᱟ, ᱦᱤᱡᱩᱜ ᱠᱟᱱ ᱫᱤᱱ ᱨᱮ ᱱᱚᱣᱟ ᱨᱮᱱᱟᱜ ᱡᱚᱵᱟᱵ ᱠᱚ ᱮᱢᱚᱜ ᱜᱮᱭᱟ ᱟᱵᱚ ᱵᱷᱚᱸᱡᱽ ᱫᱤᱥᱚᱢ ᱨᱤᱱ ᱟᱹᱫᱤᱢ ᱡᱟᱹᱛᱤ ᱠᱚ᱾ ᱟᱹᱰᱤ ᱠᱮᱴᱮᱡ ᱡᱚᱵᱟᱵ ᱠᱚ ᱮᱢᱚᱜᱼᱟ ᱱᱚᱣᱟ ᱨᱮᱱᱟᱜ ᱫᱚ᱾ ᱫᱚᱥᱟᱨ ᱨᱟᱡᱽ ᱵᱷᱟᱥᱟ ᱨᱮᱱᱟᱜ ᱨᱮᱦᱚᱸ ᱛᱤᱱᱟᱹᱜ ᱥᱤᱨᱤᱭᱟᱞ ᱨᱮ ᱛᱟᱵᱚ ᱢᱮᱱᱟᱜᱼᱟ ᱚᱞ ᱪᱤᱠᱤ, ᱧᱮᱞ ᱯᱮ᱾ ᱢᱮᱱᱠᱷᱟᱱ ᱚᱸᱰᱮᱱᱟᱜ ᱨᱟᱡᱽ ᱜᱟᱹᱫᱤ ᱨᱮ ᱫᱩᱲᱩᱵ ᱟᱠᱟᱱᱟᱭ ᱚᱠᱚᱭ? ᱟᱵᱚ ᱟᱹᱫᱤᱢ ᱡᱟᱹᱛᱤ ᱪᱮ ᱮᱴᱟᱜ ᱡᱟᱹᱛᱤ ᱫᱩᱲᱩᱵ ᱟᱠᱟᱱᱟ? ᱩᱱᱤ ᱦᱚᱸ ᱛᱮᱦᱮᱧ ᱵᱚᱱ ᱠᱩᱞᱤᱭᱮᱭᱟ, ᱚᱠᱟᱭᱮᱱᱟ ᱛᱟᱵᱚ ᱟᱵᱚᱣᱟᱜ ᱨᱟᱡᱽ ᱵᱷᱟᱥᱟ? ᱟᱨ ᱛᱮᱦᱮᱧ ᱩᱱᱤ ᱡᱮ ᱟᱯᱮ ᱡᱟᱦᱟᱸ ᱛᱤᱱᱟᱹᱜ ᱯᱮ ᱢᱮᱱᱮᱜᱼᱟ, ᱡᱩᱫᱤ ᱚᱸᱰᱮ ᱵᱚᱱ ᱢᱮᱥᱟᱜᱼᱟ ᱢᱮᱱᱛᱮ, ᱟᱠᱚ ᱱᱤᱛᱚᱜ ᱛᱤᱱᱟᱹᱜ ᱠᱚ ᱨᱟᱜᱮᱜᱼᱟ ᱟᱵᱚ ᱚᱸᱰᱮ ᱠᱚ ᱢᱮᱥᱟ ᱵᱚᱱᱟ ᱢᱮᱱᱛᱮ, ᱞᱟᱹᱭ ᱢᱟᱠᱚ᱾ ᱟᱠᱚ ᱠᱚ ᱢᱮᱛᱟ ᱵᱚᱱ ᱠᱟᱱᱟ ᱪᱮ ᱟᱵᱚ ᱵᱚᱱ ᱨᱟᱜᱮᱜᱼᱟ? ᱟᱠᱚ ᱢᱟᱛᱚ ᱱᱤᱛᱚᱜ ᱫᱷᱟᱹᱵᱤᱡ ᱛᱤᱧ ᱢᱟᱛᱚ ᱤᱧᱟᱹᱜ ᱢᱮᱫ ᱨᱮᱢᱟ ᱱᱚᱡᱚᱨ ᱛᱮᱦᱚᱸ ᱟᱹᱣᱨᱤ ᱦᱤᱡᱩᱜᱼᱟ ᱪᱮ ᱫᱮᱞᱟ ᱟᱨ ᱫᱚᱦᱲᱟ ᱵᱚᱱ ᱢᱮᱥᱟ, ᱦᱤᱡᱩᱜ ᱯᱮ, ᱢᱮᱥᱟᱜ ᱯᱮ ᱢᱮᱱᱛᱮ ᱢᱟ᱾ ᱡᱩᱫᱤ ᱵᱟᱠᱚ ᱢᱮᱥᱟ ᱵᱚᱱᱟ, ᱟᱵᱚ ᱫᱚ ᱪᱮᱫ ᱪᱮᱠᱟ ᱵᱚᱱ ᱴᱷᱮᱞᱟᱣ? ᱚᱱᱮ ᱢᱮᱱ ᱠᱟᱛᱷᱟ ᱫᱚ ᱵᱤᱱ ᱜᱤᱨᱟᱹ ᱯᱮᱲᱟ ᱞᱮᱠᱟ ᱪᱮᱫᱟᱜ ᱵᱚᱱ ᱥᱮᱱᱚᱜᱼᱟ? ᱜᱤᱨᱟᱹ ᱜᱮ ᱵᱟᱠᱚ ᱮᱢ ᱟᱠᱟᱫ ᱵᱚᱱᱟ᱾ ᱛᱮᱞᱮ ᱪᱷᱟᱹᱴᱭᱟᱹᱨᱚᱜ ᱞᱟᱹᱜᱤᱫ ᱪᱮ ᱵᱟᱯᱞᱟᱜ ᱞᱟᱹᱜᱤᱫ, ᱱᱤᱡᱮᱨ ᱢᱟᱢᱚ ᱦᱟᱛᱚᱢ, ᱦᱚᱯᱚᱱ ᱦᱟᱛᱚᱢ ᱠᱟᱱ ᱨᱮᱦᱚᱸᱢ, ᱪᱮᱫ ᱪᱮᱠᱟ ᱚᱸᱰᱮ ᱫᱚ ᱟᱵᱚ ᱫᱚᱵᱚᱱ ᱡᱟᱯᱟᱜ ᱡᱮᱨᱮᱫ ᱥᱮᱱᱚᱜᱼᱟ? ᱵᱚᱭᱦᱟ, ᱞᱟᱹᱭ ᱯᱮ᱾ ᱱᱚᱣᱟ ᱨᱮᱱᱟᱜ ᱠᱩᱠᱞᱤ ᱫᱟᱭᱟ ᱠᱟᱛᱮ, ᱡᱟᱦᱟᱸ ᱜᱮᱵᱚᱱ ᱠᱩᱠᱞᱤ ᱠᱟᱱᱟ, ᱡᱩᱫᱤ ᱠᱩᱠᱞᱤ ᱛᱟᱵᱚ ᱢᱮᱱᱟᱜᱼᱟ, ᱡᱩᱫᱤ ᱟᱯᱮ ᱴᱷᱮᱱᱤᱧ ᱱᱮᱦᱚᱨᱚᱜ ᱠᱟᱱᱟ, ᱯᱮᱭᱟ ᱠᱩᱠᱞᱤ ᱛᱮ ᱦᱮᱡ ᱮᱱᱟ, ᱢᱟ ᱛᱚᱵᱮ ᱠᱷᱟᱱ ᱱᱚᱣᱟ ᱨᱮᱱᱟᱜ ᱠᱩᱠᱞᱤ ᱱᱤᱦᱟᱹᱛᱤ ᱵᱚᱞᱮ, ᱠᱤᱱᱛᱩ ᱢᱩᱪᱟᱹᱫ ᱨᱮᱱᱟᱜ ᱠᱩᱠᱞᱤ ᱫᱚ ᱟᱹᱰᱤ ᱠᱮᱴᱮᱡ ᱠᱩᱠᱞᱤ ᱠᱟᱱᱟ ᱛᱤᱧ, ᱚᱱᱟ ᱫᱚ ᱛᱤᱧ ᱤᱧᱟᱹᱜ ᱟᱯᱮ ᱴᱷᱮᱱ ᱠᱷᱚᱱ ᱟᱹᱰᱤ ᱜᱟᱱ ᱜᱮ ᱩᱛᱛᱚᱨᱤᱧ ᱠᱷᱚᱡᱚᱜ ᱠᱟᱱᱟ᱾ ᱟᱵᱚᱣᱟᱜ ᱚᱞ ᱪᱤᱠᱤ, ᱟᱵᱚᱣᱟᱜ ᱨᱟᱡᱽ ᱵᱷᱟᱥᱟ ᱚᱠᱟᱭᱮᱱᱟ ᱚᱱᱟ ᱥᱞᱳᱜᱟᱱ? ᱚᱱᱟ ᱨᱮᱱᱟᱜ ᱠᱩᱠᱞᱤ ᱫᱟᱭᱟ ᱠᱟᱛᱮ ᱯᱮ ᱤᱢᱟᱹᱧ ᱜᱮᱭᱟ᱾ ᱟᱨ ᱡᱟᱦᱟᱸᱭ ᱜᱮ ᱱᱚᱣᱟ ᱵᱚᱱ ᱧᱮᱞ, ᱱᱚᱣᱟ ᱵᱷᱤᱰᱤᱭᱳ, ᱟᱯᱮ ᱠᱚᱴᱷᱮᱱ ᱫᱚ ᱛᱮᱦᱮᱧ ᱡᱚᱲᱛᱤ ᱟᱱ ᱛᱤᱧ ᱜᱚᱰ ᱡᱚᱦᱟᱨᱚᱜ ᱠᱟᱱᱟ᱾ ᱛᱟᱹᱦᱩ ᱠᱮ ᱛᱟᱹᱦᱩ ᱵᱚᱱ ᱡᱟᱹᱥᱛᱤ ᱠᱷᱚᱱᱟᱜ ᱡᱟᱹᱥᱛᱤ ᱵᱚᱱ ᱥᱮᱭᱟᱨ ᱛᱮ, ᱡᱟᱹᱥᱛᱤ ᱠᱷᱚᱱᱟᱜ ᱡᱟᱹᱥᱛᱤ ᱦᱚᱲ ᱴᱷᱮᱱ ᱯᱮ ᱥᱮᱴᱮᱨᱟ ᱢᱮᱱᱛᱮ ᱟᱵᱚ ᱴᱷᱮᱱ ᱠᱷᱚᱱᱟᱜ ᱥᱟᱱᱟᱢ ᱠᱚᱴᱷᱮᱱ ᱤᱧᱟᱹᱜ ᱱᱮᱦᱚᱨ᱾ ᱟᱨ ᱵᱚᱱ ᱥᱮᱴᱮᱨ ᱜᱮᱭᱟ, ᱟᱨ ᱱᱚᱣᱟ ᱨᱮᱱᱟᱜ ᱠᱩᱠᱞᱤ ᱵᱚᱱ ᱫᱚᱦᱚᱭ ᱜᱮᱭᱟ, ᱱᱚᱣᱟ ᱨᱮᱱᱟᱜ ᱡᱚᱵᱟᱵ ᱵᱚᱱ ᱠᱚᱭ ᱠᱚ ᱜᱮᱭᱟ᱾ ᱡᱟᱦᱟᱸᱭ ᱠᱚ ᱟᱵᱚ ᱠᱚ ᱢᱮᱛᱟ ᱵᱚᱱ ᱠᱟᱱᱟ ᱵᱟᱝᱟ ᱵᱨᱤᱦᱚᱛ ᱡᱷᱟᱲᱠᱷᱚᱸᱰ ᱵᱚᱱ ᱛᱮᱭᱟᱨᱟ ᱢᱮᱱᱛᱮ, ᱩᱱᱠᱩ ᱞᱟᱹᱜᱤᱫ ᱛᱮ ᱱᱚᱣᱟ ᱠᱩᱠᱞᱤ ᱫᱚ ᱩᱱᱠᱩ ᱵᱚᱱ ᱠᱚᱭ ᱠᱚ ᱜᱮᱭᱟ, ᱛᱮᱞᱟ ᱨᱩᱣᱟᱹᱲ ᱵᱚᱱ ᱠᱚᱭ ᱠᱚ ᱜᱮᱭᱟ᱾ ᱚᱱᱟ ᱪᱤᱠᱟᱹ ᱱᱤᱱᱟᱹᱜ ᱢᱟ ᱛᱚᱵᱮ ᱠᱷᱟᱱ ᱢᱮᱱ ᱢᱮᱱ ᱛᱮᱢᱟ ᱚᱱᱠᱟ ᱢᱟ ᱟᱨᱦᱚᱸ ᱢᱮᱱᱟᱜ ᱟᱠᱟᱫ ᱜᱮᱭᱟ, ᱟᱨᱦᱚᱸᱧ ᱩᱭᱦᱟᱹᱨ ᱟᱠᱟᱫ ᱜᱮᱭᱟ, ᱠᱤᱱᱛᱩ ᱦᱮᱞᱮ ᱢᱤᱫᱴᱤᱡ ᱵᱷᱤᱰᱤᱭᱳ ᱨᱮ ᱟᱹᱰᱤᱜᱟᱱ ᱡᱟᱹᱥᱛᱤ ᱠᱷᱟᱹᱛᱤᱨ ᱛᱮ ᱵᱟᱝᱜᱤᱧ ᱢᱮᱱ ᱫᱟᱲᱮᱭᱟᱜ ᱠᱟᱱᱟ ᱛᱟᱵᱚ᱾ ᱱᱤᱱᱟᱹᱜ ᱨᱮᱱᱟᱜ ᱠᱩᱠᱞᱤ ᱢᱟᱲᱟᱝ ᱨᱮᱱᱟᱜ ᱢᱟᱲᱟᱝ ᱛᱮᱞᱟ ᱨᱩᱣᱟᱹᱲ ᱟᱠᱚ ᱵᱚᱱ ᱠᱚᱭ ᱠᱚᱣᱟ᱾ ᱡᱩᱫᱤ ᱠᱚ ᱮᱢ ᱠᱮᱜᱼᱟ, ᱟᱵᱚ ᱡᱩᱫᱤ ᱵᱚᱱ ᱥᱟᱴᱤᱥᱯᱷᱮᱠᱥᱚᱱᱚᱜᱼᱟ, ᱟᱵᱚ ᱡᱩᱫᱤ ᱟᱵᱚᱣᱟᱜ ᱢᱚᱱᱮᱛᱮ ᱦᱤᱡᱩᱜᱼᱟ, ᱚᱱᱟ ᱯᱚᱨᱮ ᱵᱚᱱ ᱵᱤᱪᱟᱹᱨᱟ ᱪᱮᱫ ᱵᱚᱱ ᱪᱤᱠᱟᱹᱭᱟ ᱢᱮᱱᱛᱮ᱾ ᱤᱧ ᱫᱚ ᱵᱟᱹᱧ ᱵᱤᱪᱟᱹᱨᱟ, ᱥᱟᱱᱟᱢ ᱟᱵᱚ ᱵᱷᱚᱸᱡᱽ ᱫᱤᱥᱚᱢ ᱨᱮᱱ ᱦᱚᱲ ᱵᱚᱱ ᱵᱤᱪᱟᱹᱨᱟ᱾ ᱚᱱᱟ ᱵᱤᱪᱟᱹᱨ ᱜᱮ᱾ ᱟᱨ ᱛᱮᱦᱮᱧ ᱵᱟᱝ ᱵᱤᱪᱟᱹᱨ ᱠᱟᱛᱮ ᱦᱤᱡᱩᱜ ᱠᱟᱱᱟᱭ 2024, 2024 ᱤᱞᱮᱠᱥᱚᱱ ᱵᱮᱲᱟ ᱨᱮ ᱚᱱᱟ ᱫᱚᱵᱚᱱ ᱵᱤᱪᱟᱹᱨᱟ᱾ ᱢᱟ ᱛᱚᱵᱮ ᱠᱷᱟᱱ ᱵᱚᱭᱦᱟ, ᱟᱹᱰᱤ ᱜᱟᱱ ᱜᱮ ᱯᱟᱞᱮ ᱚᱱᱠᱟ ᱨᱚᱲ ᱨᱚᱲ ᱛᱮᱢᱟ ᱞᱤᱧ ᱨᱚᱲ ᱡᱟᱹᱥᱛᱤ ᱜᱚᱫ ᱠᱮᱫ ᱜᱮᱭᱟ, ᱯᱟᱞᱮ ᱛᱮᱞᱤᱧ ᱡᱟᱹᱥᱛᱤ ᱜᱚᱫ ᱟᱠᱟᱫ ᱨᱮᱦᱚᱸ, ᱡᱩᱫᱤ ᱚᱠᱟ ᱠᱚᱨᱮ ᱞᱤᱧ ᱦᱩᱲᱟᱹᱜ ᱟᱠᱟᱫᱼᱟ, ᱡᱩᱫᱤ ᱚᱠᱚᱭ ᱠᱚ ᱢᱚᱱᱮ ᱨᱮ ᱠᱚᱥᱴᱚ ᱞᱤᱧ ᱮᱢ ᱟᱠᱟᱫ ᱯᱮ ᱠᱷᱟᱱ, ᱚᱱᱟ ᱞᱟᱹᱜᱤᱫ ᱫᱚ ᱟᱨᱦᱚᱸ ᱡᱚᱲᱛᱤᱭᱟᱱ ᱛᱮ ᱟᱯᱮ ᱴᱷᱮᱱ ᱤᱠᱟᱹ ᱞᱤᱧ ᱠᱷᱚᱡᱚᱜ ᱠᱟᱱᱟ᱾ ᱥᱟᱶᱛᱮ ᱟᱯᱮ ᱴᱷᱮᱱ ᱤᱠᱟᱹ ᱠᱟᱹᱞᱤᱧ ᱜᱮᱭᱟ ᱯᱮ᱾ ᱠᱤᱱᱛᱩ ᱟᱨᱤᱧ ᱢᱮᱱ ᱟᱠᱟᱫ, ᱡᱮᱢᱚᱱ ᱡᱟᱦᱟᱸᱭ ᱜᱮ ᱠᱚᱢᱮᱱᱴ ᱵᱚᱱ ᱮᱢ, ᱫᱟᱭᱟ ᱠᱟᱛᱮ ᱞᱟᱝᱜᱩᱭᱮᱡᱽ ᱫᱚ ᱵᱟᱵᱚᱱ ᱠᱷᱟᱨᱟᱯᱟ᱾ ᱡᱮᱦᱮᱛᱩ ᱱᱚᱣᱟ ᱥᱳᱥᱟᱞ ᱢᱤᱰᱤᱭᱟ ᱠᱟᱱᱟ, ᱠᱚᱲᱟ ᱥᱩᱢᱩᱝ ᱫᱚ ᱵᱟᱵᱚᱱ ᱧᱮᱞᱮᱜᱼᱟ, ᱠᱚᱲᱟ ᱥᱟᱞᱟᱜ ᱠᱩᱲᱤ ᱦᱚᱸᱠᱚ ᱧᱮᱞᱮᱫ ᱜᱮᱭᱟ᱾ ᱟᱭᱳ, ᱵᱟᱵᱟ, ᱵᱚᱭᱦᱟ, ᱢᱤᱥᱨᱟ, ᱜᱤᱫᱽᱨᱟᱹ ᱯᱤᱫᱽᱨᱟᱹ ᱡᱚᱛᱚ ᱜᱮᱠᱚ ᱧᱮᱞᱟ᱾ ᱚᱱᱟ ᱪᱤᱠᱟᱹ ᱥᱟᱱᱟᱢ ᱠᱚᱴᱷᱮᱱ ᱱᱮᱦᱚᱨ, ᱡᱮᱢᱚᱱ ᱠᱷᱟᱨᱟᱯ ᱞᱟᱝᱜᱩᱭᱮᱡᱽ ᱫᱚ ᱟᱞᱚᱵᱚᱱ ᱵᱮᱵᱚᱦᱟᱨ ᱢᱟ᱾ ᱱᱟᱯᱟᱭ ᱛᱮᱜᱮ ᱠᱚ, ᱚᱱᱟ ᱫᱚ, ᱱᱚᱣᱟ ᱫᱚ ᱦᱩᱭᱩᱜ ᱠᱟᱱᱟ ᱜᱟᱞᱚᱪ ᱠᱟᱱᱟ ᱛᱟᱵᱚ, ᱰᱤᱵᱮᱴ ᱠᱟᱱᱟ᱾ ᱰᱤᱵᱮᱴ ᱨᱮᱫᱚ ᱚᱱᱟ ᱫᱚ ᱤᱭᱟᱹ ᱫᱚ ᱠᱷᱟᱨᱟᱯ ᱞᱟᱝᱜᱩᱭᱮᱡᱽ ᱫᱚ ᱤᱭᱩᱡᱽ ᱫᱚ ᱵᱟᱝ ᱞᱟᱹᱠᱛᱤ ᱠᱟᱱᱟ, ᱵᱟᱝᱵᱚᱱ ᱞᱟᱹᱠᱛᱤᱭᱟ᱾ ᱟᱞᱚᱵᱚᱱ ᱵᱮᱵᱚᱦᱟᱨ ᱢᱟ, ᱤᱱᱟᱹᱜ ᱜᱮ ᱟᱯᱮ ᱴᱷᱮᱱ ᱠᱷᱚᱱᱟᱜ ᱱᱮᱦᱚᱨ᱾ ᱥᱟᱶᱛᱮ ᱢᱟ ᱛᱚᱵᱮ ᱠᱷᱟᱱ ᱛᱮᱦᱮᱧᱟᱜ ᱱᱤᱭᱟᱹ ᱵᱷᱤᱰᱤᱭᱳ ᱨᱮᱫᱚ ᱱᱤᱱᱟᱹᱜ ᱜᱮ᱾ ᱫᱮᱞᱟ ᱵᱚᱱ ᱟᱨᱦᱚᱸᱧ ᱢᱮᱱᱟ, ᱡᱚᱛᱚ ᱟᱹᱫᱤᱢ ᱡᱟᱹᱛᱤ ᱠᱚ ᱢᱤᱫ ᱠᱟᱛᱮ, ᱢᱤᱫ ᱢᱚᱱᱮᱛᱮ ᱟᱨᱦᱚᱸ ᱵᱚᱱ ᱢᱮᱱᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛ ᱞᱟᱹᱭ᱾ ᱢᱟ ᱛᱚᱵᱮ ᱠᱷᱟᱱ ᱥᱟᱱᱟᱢ ᱠᱚᱴᱷᱮᱱ ᱵᱤᱫᱟᱹᱭ ᱤᱧ ᱤᱫᱤᱭᱮᱫᱼᱟ᱾ ᱡᱚᱦᱟᱨ᱾